ᱛᱮᱦᱮᱧ ᱫᱚ ᱟᱢᱨᱮᱱ ᱵᱤᱴᱤ ᱢᱮᱱᱟᱭ, ᱚᱠᱟ ᱨᱮᱪᱚᱝ ᱠᱚ ᱨᱟᱭᱵᱟᱨ ᱠᱟᱣᱫᱮ᱾ ᱟᱫᱚ ᱟᱢᱨᱮᱱ ᱵᱤᱴᱤ ᱛᱷᱚᱲᱟ ᱥᱩᱠᱩᱜ ᱞᱟᱹᱜᱤᱫ ᱮᱢ ᱠᱷᱚᱡᱚᱜ ᱠᱟᱱᱟ ᱥᱮ ᱵᱟᱝ? ᱥᱩᱠ ᱛᱮ ᱛᱟᱦᱮᱱ᱾ ᱮᱱᱛᱮ ᱨᱟᱭᱵᱟᱨ ᱠᱚᱫᱚ ᱦᱩᱭ ᱫᱟᱲᱮᱭᱟᱜᱼᱟ ᱥᱟᱥᱟᱝ ᱢᱟᱥᱟᱞᱟ ᱧᱚᱜ ᱠᱟᱣᱫᱟ ᱠᱟᱛᱷᱟ ᱫᱚ, ᱥᱩᱱᱩᱢ ᱵᱩᱞᱩᱝ ᱧᱚᱜ ᱠᱟᱣᱫᱟ, ᱟᱫᱚ ᱚᱱᱟ ᱠᱷᱟᱹᱴᱤᱭᱟ ᱥᱮ ᱵᱟᱝ? ᱟᱫᱚᱢ ᱟᱸᱡᱚᱢ ᱟᱠᱟᱫ ᱜᱮᱭᱟ, ᱥᱤ ᱦᱮᱲ ᱱᱟᱦᱮᱞ ᱫᱚ ᱵᱟᱠᱚ ᱯᱟᱲᱟᱜᱟ, ᱵᱟᱠᱚ ᱴᱷᱮᱠᱟᱣᱟ᱾ ᱟᱸᱡᱚᱢ ᱟᱠᱟᱫᱟ? ᱟᱸᱡᱚᱢ᱾ ᱟᱫᱚ ᱪᱮᱫᱟᱜ ᱵᱟᱠᱚ ᱯᱟᱲᱟᱜᱟ, ᱪᱮᱫᱟᱜ ᱵᱟᱠᱚ ᱴᱷᱮᱠᱟᱣᱟ? ᱱᱚᱣᱟ ᱵᱷᱮᱫ ᱛᱮᱫ ᱫᱚ ᱵᱟᱹᱧ ᱵᱟᱲᱟᱭᱟ᱾ ᱢᱮᱱᱠᱷᱟᱱ ᱟᱸᱡᱚᱢ ᱟᱠᱟᱫᱟ᱾ ᱟᱸᱡᱚᱢ ᱟᱠᱟᱫᱟᱹᱧ᱾ ᱟᱫᱚ ᱚᱱᱟ ᱨᱮᱭᱟᱜ ᱵᱷᱮᱫ ᱦᱚᱸ ᱟᱪᱪᱷᱟᱧ ᱞᱟᱹᱭᱟ᱾ ᱥᱮᱫᱟᱭ ᱫᱚ ᱟᱞᱜᱟᱛᱮ ᱵᱟᱹᱦᱩ ᱠᱩᱲᱤ ᱫᱚ ᱵᱟᱠᱚ ᱨᱚᱯᱷᱟᱜ ᱠᱟᱱ ᱛᱟᱦᱮᱸ ᱠᱟᱱᱟ᱾ ᱩᱱᱠᱩ ᱨᱚᱯᱷᱟᱜ ᱞᱟᱹᱜᱤᱫ 6 ᱢᱟᱹᱦᱱᱟᱹ ᱥᱟᱞ ᱵᱷᱳᱨ᱾ ᱛᱮᱦᱮᱧ ᱫᱚᱠᱚ ᱵᱟᱯᱞᱟᱜ ᱠᱟᱱ ᱠᱷᱟᱡ ᱡᱩᱸᱜᱩᱨ ᱡᱩᱸᱜᱩᱨ ᱠᱤᱱ ᱪᱟᱞᱟᱜ ᱠᱟᱱᱟ᱾ ᱟᱨ ᱯᱟᱹᱦᱤᱞ ᱫᱚ ᱱᱚᱰᱮ ᱠᱚᱲᱟ ᱠᱷᱟᱡ ᱫᱚ ᱦᱟᱱᱮ ᱤᱭᱟᱹ ᱨᱮ, ᱦᱟᱱᱟ ᱪᱮᱛᱟᱱ ᱴᱚᱞᱟ ᱨᱮ ᱵᱟᱹᱦᱩ ᱠᱩᱲᱤ᱾ ᱩᱥᱟᱹᱨᱟ ᱦᱚᱸ ᱵᱟᱭ ᱩᱰᱩᱠ᱾ ᱨᱚᱲ ᱦᱚᱸ ᱵᱟᱹᱠᱤᱱ ᱨᱚᱲ ᱡᱚᱝᱟ ᱩᱥᱟᱹᱨᱟ ᱫᱚ᱾ ᱨᱚᱯᱷᱟᱜ ᱟᱭ ᱥᱮ᱾ ᱟᱫᱚ ᱚᱱᱟ ᱤᱭᱟᱹᱛᱮ ᱠᱚᱲᱟ ᱨᱮᱱ ᱦᱟᱲᱟᱢ ᱜᱚᱲᱚᱢ ᱵᱟ ᱫᱚᱭ ᱜᱚᱴᱟ ᱠᱮᱫᱟ, ᱛᱟᱦᱞᱮ ᱱᱚᱣᱟ ᱨᱮᱠᱤᱱ ᱟᱸᱫᱟᱜᱼᱟ᱾ ᱟᱫᱚ ᱩᱱᱤ ᱫᱚ ᱰᱷᱤᱞ ᱠᱟᱫᱟᱭ᱾ ᱰᱷᱤᱞ ᱠᱟᱜ ᱠᱷᱟᱡ, ᱠᱮᱴᱮᱡ ᱛᱟᱦᱮᱱ ᱠᱷᱟᱡ ᱟᱯᱱᱟ ᱟᱯᱱᱤ ᱯᱟᱨᱦᱮᱲ ᱜᱮᱠᱤᱱ ᱦᱟᱹᱲᱩᱵᱟ᱾ ᱥᱟᱹᱜᱩᱱ ᱵᱟᱯᱞᱟ᱾ ᱥᱟᱹᱜᱩᱱ ᱵᱟᱯᱞᱟ, ᱥᱟᱹᱜᱩᱱ ᱵᱟᱯᱞᱟ ᱨᱮᱭᱟᱜ ᱜᱩᱱ ᱫᱚ ᱜᱚᱜᱚ ᱵᱟᱵᱟ ᱢᱟᱱ ᱢᱟᱱᱚᱛ ᱠᱤᱱ ᱟᱨ ᱦᱩᱠᱩᱢ ᱵᱟᱛᱟᱣ ᱥᱟᱶᱛᱮ ᱥᱚᱢᱟᱡᱽ ᱨᱮᱭᱟᱜ ᱟᱹᱱ ᱟᱹᱨᱤ, ᱟᱹᱨᱤᱪᱟᱹᱞᱤ, ᱞᱮᱠ ᱟᱪᱟᱨ, ᱵᱤᱪᱟᱹᱨ ᱫᱷᱟᱨᱟ ᱠᱚ ᱵᱟᱝ ᱠᱟᱲᱠᱚᱭ᱾ ᱢᱟᱹᱡᱷᱤ ᱯᱟᱨᱜᱟᱱᱟ ᱨᱟᱡᱽ ᱢᱟᱱ ᱢᱟᱱᱚᱛ ᱟᱨ ᱜᱚᱴᱟ ᱥᱚᱢᱟᱡᱽ ᱨᱮᱱ ᱦᱚᱲ ᱠᱚᱣᱟᱜ ᱩᱫᱽᱜᱟᱹᱣ ᱢᱮᱱᱛᱮ ᱵᱟᱯᱞᱟ ᱠᱚ ᱥᱟᱨᱦᱟᱣ᱾ ᱚᱱᱟ ᱥᱚᱢᱟᱡᱽ 16 ᱟᱱᱟ ᱥᱟᱹᱜᱩᱱ ᱵᱟᱯᱞᱟ ᱮ ᱵᱚᱨᱫᱟᱱ ᱢᱟᱱᱮ ᱮᱢᱟᱜᱼᱟ᱾ ᱱᱚᱣᱟ ᱠᱚ ᱥᱟᱹᱜᱩᱱ ᱵᱟᱯᱞᱟ ᱨᱮᱭᱟᱜ ᱠᱟᱹᱢᱤ ᱠᱟᱹᱥᱱᱤ ᱵᱤᱪᱟᱹᱨ ᱫᱷᱟᱨᱟ ᱦᱚᱨᱟ ᱠᱚᱫᱚ ᱱᱚᱝᱠᱟ ᱞᱮᱠᱟ᱾ ᱢᱤᱫ ᱡᱩᱨᱤ ᱢᱤᱫ ᱯᱟᱹᱨᱤ ᱫᱚ ᱮᱱᱛᱮ ᱨᱟᱭᱵᱟᱨ ᱠᱚᱫᱚ, ᱨᱟᱭᱵᱟᱨ ᱠᱚᱣᱟᱜ ᱦᱚᱸ ᱢᱤᱫᱴᱮᱡ ᱟᱹᱰᱤ ᱢᱟᱨᱟᱝ ᱤᱥᱚᱨᱟᱜ ᱵᱚᱨᱫᱟᱱ ᱠᱟᱱᱟ᱾ ᱛᱚᱵᱮ ᱩᱱᱠᱤᱱ ᱨᱟᱭᱵᱟᱨ ᱠᱤᱱ ᱞᱮᱠᱟ ᱫᱚ ᱮᱱᱛᱮ ᱠᱤᱱ ᱞᱟᱹᱭᱮᱫ ᱠᱟᱱᱟ, "ᱵᱤᱨ ᱞᱟᱝ ᱪᱟᱞᱟᱜ ᱡᱩᱨᱤ, ᱵᱤᱨ ᱠᱟᱴ ᱞᱟᱝ ᱱᱚᱞᱟᱣᱟ, ᱱᱚᱣᱟ ᱫᱚ ᱯᱟᱹᱲ ᱦᱩᱭᱩᱜ, ᱱᱚᱣᱟ ᱫᱚ ᱥᱮᱱᱮᱨ᱾ ᱟᱛᱳ ᱞᱟᱝ ᱵᱚᱞᱚᱜ ᱡᱩᱨᱤ, ᱡᱩᱨᱤ ᱯᱟᱹᱨᱤ ᱠᱩᱲᱤ ᱠᱚᱲᱟ ᱞᱟᱝ ᱱᱚᱞᱟᱣ ᱠᱚ, ᱱᱩᱭ ᱫᱚ ᱵᱟᱹᱦᱩᱭ ᱦᱩᱭᱩᱜ, ᱱᱩᱭ ᱫᱚ ᱡᱟᱶᱟᱭ᱾" ᱨᱟᱭᱵᱟᱨ ᱠᱚᱫᱚ ᱚᱱᱠᱟᱱ ᱟᱹᱰᱤ ᱟᱸᱴ, ᱢᱟᱱᱮ ᱠᱚ ᱚᱠᱟᱨᱮᱱ ᱠᱩᱲᱤ ᱠᱟᱱᱟᱭ, ᱚᱠᱟᱨᱮᱱ ᱠᱚᱲᱟ ᱠᱟᱱᱟᱭ, ᱱᱚᱣᱟ ᱠᱚ ᱛᱚᱡᱽᱵᱤᱡᱟ, ᱩᱱᱠᱤᱱ ᱠᱩᱲᱤᱭᱟᱜ ᱚᱱᱟ ᱜᱷᱟᱨᱚᱸᱡᱽ ᱨᱮᱭᱟᱜ ᱵᱮᱣᱦᱟᱨ ᱠᱚ, ᱟᱹᱨᱤᱪᱟᱹᱞᱤ ᱠᱚ, ᱟᱨ ᱠᱚᱲᱟᱣᱟᱜ ᱵᱮᱣᱦᱟᱨ ᱠᱚ, ᱟᱹᱨᱤᱪᱟᱹᱞᱤ ᱠᱚ, ᱜᱷᱟᱨᱚᱸᱡᱽ ᱠᱚ ᱢᱤᱞᱟᱹᱜ ᱠᱟᱱᱟ ᱥᱮ ᱵᱟᱝ, ᱟᱨ ᱩᱱᱤ ᱠᱩᱲᱤᱭᱟᱜ ᱢᱚᱱ, ᱩᱱᱤ ᱠᱚᱲᱟᱣᱟᱜ ᱢᱚᱱ ᱢᱤᱞᱟᱹᱜ ᱛᱟᱹᱠᱤᱱᱟ ᱥᱮ ᱵᱟᱝ, ᱱᱚᱝᱠᱟᱱᱟᱜ ᱥᱟᱨᱮ ᱛᱚᱡᱽᱵᱤᱡᱽ ᱠᱟᱛᱮ ᱱᱚᱣᱟ ᱫᱚᱠᱚ ᱨᱟᱭᱵᱟᱨ ᱠᱟᱱᱟ᱾ ᱤᱱᱟᱹ ᱠᱟᱛᱮ ᱥᱟᱹᱜᱩᱱ ᱫᱚ ᱚᱱᱟ ᱠᱟᱱᱟ, ᱩᱱᱠᱩ ᱠᱚ ᱧᱮᱯᱮᱞ ᱠᱚ ᱪᱟᱞᱟᱜ ᱨᱮᱦᱚᱸ ᱥᱟᱹᱜᱩᱱ ᱫᱤᱱ ᱠᱚ ᱴᱷᱤᱠᱟᱹᱱᱟ᱾ ᱦᱮᱸ᱾ ᱡᱮᱞᱮᱠᱟ ᱛᱮᱦᱮᱧ ᱫᱚ ᱥᱟᱛᱢᱟ ᱫᱤᱱ ᱦᱩᱭᱩᱜ ᱠᱟᱱᱟ, ᱥᱚᱢ, ᱢᱚᱝᱜᱚᱞ, ᱵᱩᱫᱷ, ᱵᱨᱤᱦᱚᱥᱯᱚᱛᱤ, ᱥᱩᱠᱩᱨ, ᱥᱚᱱᱤ, ᱨᱚᱵᱤ, ᱱᱚᱣᱟ ᱠᱚ ᱢᱩᱫᱽᱨᱮ ᱚᱠᱚᱭ ᱠᱚᱫᱚ ᱥᱟᱹᱜᱩᱱ ᱫᱤᱱ ᱫᱚ ᱵᱟᱠᱚ ᱢᱮᱛᱟᱜᱼᱟ᱾ ᱟᱫᱚ ᱩᱱᱠᱩ ᱫᱚ ᱧᱮᱯᱮᱞ ᱨᱮᱦᱚᱸ ᱥᱟᱹᱜᱩᱱ ᱫᱤᱱ ᱠᱚ ᱵᱟᱪᱷᱟᱣᱟ᱾ ᱤᱱᱟᱹ ᱠᱟᱛᱮ ᱠᱚ ᱩᱰᱩᱝ ᱞᱮᱱᱠᱷᱟᱡ ᱮᱠᱮᱱ ᱠᱟᱸᱰᱟᱭ ᱧᱮᱞ ᱠᱮᱫᱟ ᱥᱮ ᱯᱩᱥᱤ ᱥᱮ ᱪᱤᱞᱤ ᱮ ᱤᱭᱟᱹ ᱠᱮᱫᱮᱭᱟ, ᱛᱚᱣᱟ ᱦᱤᱨᱤᱡ ᱮᱱᱟ, ᱪᱮᱫ ᱪᱮᱫ ᱠᱚᱛᱚᱝ, ᱱᱚᱣᱟ ᱦᱚᱸ ᱢᱤᱫᱴᱮᱡ ᱥᱟᱹᱜᱩᱱ ᱠᱚ ᱧᱮᱞ ᱞᱮᱠᱷᱟᱡ, ᱡᱮᱞᱮᱠᱟ ᱯᱮᱨᱮᱡ ᱠᱟᱱ ᱴᱷᱤᱞᱤ ᱠᱚ ᱧᱮᱞ ᱞᱮᱠᱷᱟᱱ, ᱱᱚᱣᱟ ᱫᱚ ᱥᱟᱹᱜᱩᱱ ᱟᱱᱟᱜ ᱠᱚ ᱞᱮᱠᱷᱟᱭᱮᱫᱟ᱾ ᱟᱨᱦᱚᱸ ᱡᱮᱞᱮᱠᱟ ᱥᱟᱦᱟᱱ ᱫᱤᱯᱤᱞ ᱠᱚ ᱧᱮᱞ ᱞᱮᱠᱷᱟᱱ, ᱱᱚᱣᱟ ᱫᱚ ᱥᱟᱹᱜᱩᱱᱟᱜ ᱫᱚ ᱵᱟᱠᱚ ᱞᱮᱠᱷᱟᱭᱟ᱾ ᱢᱟᱱᱮ ᱵᱮᱥᱟᱹᱜᱩᱱ ᱠᱚ ᱢᱮᱛᱟᱜᱼᱟ᱾ ᱵᱮᱥᱟᱹᱜᱩᱱ ᱠᱚ ᱢᱮᱛᱟᱜ ᱠᱟᱱᱟ᱾ ᱟᱨ ᱥᱮ ᱮᱠᱮᱱ ᱴᱷᱤᱞᱤ ᱧᱮᱞᱮᱫ ᱠᱟᱱᱟ, ᱚᱱᱟ ᱦᱚᱸ ᱵᱮᱥᱟᱹᱜᱩᱱ ᱜᱮ ᱞᱮᱠᱷᱟᱭᱮᱫ ᱠᱟᱱᱟ᱾ ᱱᱤᱛᱚᱜ ᱫᱚ ᱟᱹᱰᱤ ᱟᱭᱢᱟ ᱢᱮᱱᱟᱜᱼᱟ᱾ ᱱᱤᱛᱚᱜ ᱫᱚ ᱧᱮᱯᱮᱞ ᱠᱩᱥᱤ ᱢᱟᱠᱤᱱ ᱥᱟᱹᱵᱤᱛ ᱠᱮᱫ, ᱢᱮᱱᱠᱷᱟᱱ ᱠᱚᱲᱟ ᱛᱤᱱᱨᱮ ᱫᱟᱜ ᱮ ᱮᱢᱟᱭ ᱠᱟᱱᱟ ᱠᱩᱥᱤ ᱧᱩᱛᱩᱢ ᱛᱮ ᱞᱚᱴᱟ ᱨᱮ ᱮᱢᱟᱭ ᱞᱟᱦᱟ ᱨᱮᱜᱮ ᱯᱟᱥᱠᱟᱣ ᱠᱮᱫᱼᱟ, ᱧᱩᱨ ᱮᱱᱟ᱾ ᱟᱫᱚ ᱩᱱᱨᱮ ᱜᱷᱟᱨᱚᱸᱡᱽ ᱨᱮᱱ ᱠᱚᱫᱚ, ᱥᱚᱢᱟᱡᱽ ᱨᱮᱱ ᱠᱚᱫᱚ ᱠᱚ ᱢᱮᱱᱟ, "ᱚᱠᱟ ᱞᱮᱠᱟ ᱟᱰᱚᱭᱮᱱᱟ?" ᱛᱷᱚᱲᱟ ᱚᱱᱟ ᱵᱮᱥᱟᱹᱜᱩᱱ ᱞᱮᱠᱟ ᱠᱚ ᱛᱚᱡᱽᱵᱤᱡᱮᱫ ᱠᱟᱱᱟ, ᱯᱟᱥᱮᱡ ᱫᱚ ᱯᱟᱥᱮᱡ ᱚᱠᱟ ᱞᱮᱠᱟ᱾ ᱟᱫᱚ ᱱᱚᱜᱼᱚᱭ ᱱᱚᱝᱠᱟᱱᱟᱜ ᱢᱤᱢᱤᱫ ᱜᱚᱴᱮᱡ ᱥᱟᱹᱜᱩᱱᱟᱜ ᱫᱚ ᱚᱱᱠᱟᱱᱟᱜ ᱠᱚ ᱧᱮᱞᱟ᱾ ᱥᱟᱹᱜᱩᱱ ᱫᱤᱱ ᱜᱮ ᱫᱤᱱ ᱠᱚ ᱵᱟᱪᱷᱟᱣᱟ, ᱥᱟᱹᱜᱩᱱᱟᱜ ᱫᱤᱱ ᱨᱮᱜᱮ ᱛᱟᱦᱞᱮ ᱵᱟᱹᱦᱩ ᱠᱚ ᱵᱟᱸᱫᱮᱭᱟ, ᱥᱟᱹᱜᱩᱱᱟᱜ ᱫᱤᱱ ᱨᱮᱜᱮ ᱡᱟᱶᱟᱭ ᱠᱚ, ᱱᱚᱝᱠᱟᱱᱟᱜ ᱢᱮᱱᱟᱜᱼᱟ᱾ ᱟᱫᱚ ᱚᱱᱟ ᱫᱚ ᱥᱟᱹᱜᱩᱱᱟᱱᱟᱜ ᱠᱟᱱᱟ᱾ ᱟᱨ ᱥᱚᱢᱟᱡᱽ ᱨᱮᱱ 100% ᱢᱚᱱ ᱠᱚᱣᱟᱜ ᱩᱱᱠᱤᱱᱟᱜ ᱵᱟᱯᱞᱟ ᱨᱮᱫᱚ ᱠᱚ ᱮᱱᱛᱮᱫ ᱠᱚ ᱦᱮᱸᱭᱟᱜᱼᱟ, ᱚᱱᱟ ᱠᱟᱱ ᱜᱮᱭᱟ ᱟᱥᱚᱞ ᱥᱟᱹᱜᱩᱱ ᱛᱮᱫ ᱫᱚ᱾ ᱛᱚᱵᱮ ᱱᱤᱛᱚᱜ ᱫᱚ ᱦᱩᱭᱩᱜ ᱠᱟᱱᱟ, ᱱᱚᱣᱟ ᱨᱮᱭᱟᱜ ᱠᱟᱹᱢᱤ ᱠᱟᱹᱥᱱᱤ ᱫᱚ ᱦᱩᱭᱩᱜ ᱠᱟᱱᱟ, 1 ᱱᱚᱢᱵᱚᱨ ᱫᱚ ᱨᱟᱭᱵᱟᱨ, 2 ᱱᱚᱢᱵᱚᱨ ᱫᱚ ᱧᱮᱞ ᱧᱮᱯᱮᱞ, ᱡᱟᱶᱟᱭ ᱫᱷᱩᱛᱤ᱾ ᱟᱪᱪᱷᱟ, ᱱᱚᱰᱮ ᱢᱤᱢᱤᱫᱴᱮᱡ ᱢᱤᱫᱴᱮᱡ ᱠᱟᱛᱮ ᱞᱟᱝ ᱤᱭᱟᱹᱭᱟ᱾ ᱱᱚᱰᱮ ᱡᱮᱢᱚᱱ ᱨᱟᱭᱵᱟᱨᱤ ᱫᱚᱵᱚᱱ ᱵᱩᱡᱷᱟᱹᱣᱮᱫ ᱠᱟᱱ ᱜᱮᱭᱟ ᱡᱚᱛᱚ ᱦᱚᱲ ᱜᱮ᱾ ᱢᱮᱱᱠᱷᱟᱱ ᱱᱚᱰᱮ ᱧᱮᱞ ᱧᱮᱯᱮᱞ ᱨᱮ ᱱᱟᱥᱮᱭᱟᱜ, ᱱᱚᱰᱮ ᱯᱟᱹᱦᱤᱞ ᱛᱤᱱᱨᱮ ᱧᱮᱞ ᱧᱮᱯᱮᱞ ᱦᱩᱭᱩᱜ ᱠᱟᱱ ᱛᱟᱦᱮᱸ ᱠᱟᱱᱟ, ᱵᱟᱹᱧ ᱵᱟᱲᱟᱭᱟ ᱤᱧᱟᱹᱜ ᱥᱚᱸᱜᱮ ᱡᱩᱨᱤᱜᱼᱟ ᱥᱮ ᱵᱟᱝ ᱡᱩᱨᱤᱜᱼᱟ, ᱤᱧ ᱦᱚᱸ ᱱᱚᱝᱠᱟ ᱜᱮ ᱟᱸᱡᱚᱢ ᱠᱟᱛᱮᱫ ᱥᱮ ᱢᱤᱫ ᱵᱟᱨ ᱯᱩᱛᱷᱤ ᱠᱚᱨᱮ ᱯᱟᱲᱦᱟᱣ ᱠᱟᱛᱮᱫ, ᱡᱮᱞᱮᱠᱟ ᱤᱧ ᱫᱚᱧ ᱯᱟᱲᱦᱟᱣ ᱧᱟᱢ ᱟᱠᱟᱫᱟ, ᱯᱩᱛᱷᱤ ᱨᱮᱭᱟᱜ ᱠᱟᱛᱷᱟᱧ ᱢᱮᱱ ᱠᱮᱫ ᱠᱷᱟᱱ, ᱵᱟᱯᱞᱟ ᱯᱩᱛᱷᱤ ᱢᱮᱱᱛᱮ ᱢᱤᱫᱴᱮᱡ ᱯᱩᱛᱷᱤ ᱢᱮᱱᱟᱜᱼᱟ, ᱱᱚᱣᱟ ᱨᱮᱦᱚᱸ ᱛᱷᱚᱲᱟ ᱚᱞ ᱢᱮᱱᱟᱜᱼᱟ, ᱟᱨ ᱥᱮ ᱢᱤᱫ ᱵᱟᱨ ᱦᱚᱲ ᱴᱷᱮᱱ ᱠᱷᱚᱱ ᱦᱚᱸᱧ ᱟᱸᱡᱚᱢ ᱟᱠᱟᱫᱟ ᱡᱮ ᱯᱟᱹᱦᱤᱞ ᱫᱚ ᱧᱮᱯᱮᱞᱚᱜ ᱠᱟᱱ ᱛᱟᱦᱮᱱᱟᱠᱚ ᱠᱚᱲᱟ ᱥᱮᱡ ᱟᱨ ᱠᱩᱲᱤ ᱥᱮᱡ, ᱚᱱᱟ ᱵᱟᱨᱟᱵᱟᱨᱤ ᱡᱟᱭᱜᱟ ᱠᱚᱨᱮ ᱡᱩᱫᱤ ᱚᱱᱠᱟ ᱦᱟᱹᱴᱭᱟᱹ ᱮᱢᱟᱱ ᱠᱚ ᱛᱟᱦᱮᱱ ᱠᱷᱟᱱ, ᱚᱱᱟ ᱠᱚ ᱡᱟᱭᱜᱟ ᱨᱮᱠᱚ ᱧᱮᱯᱮᱞ ᱠᱟᱱ ᱛᱟᱦᱮᱸ ᱠᱟᱱᱟ᱾ ᱤᱱᱟᱹ ᱠᱟᱛᱮ ᱱᱚᱣᱟ ᱦᱚᱸ ᱟᱸᱡᱚᱢ ᱵᱟᱲᱟ ᱟᱠᱟᱱᱟ, ᱵᱚᱞᱮ ᱠᱩᱲᱤᱭᱟᱜ ᱚᱲᱟᱜ ᱛᱮᱫᱚ ᱵᱟᱠᱚ ᱪᱟᱞᱟᱜ ᱠᱟᱱᱟ᱾ ᱚᱱᱠᱟᱱᱟᱜ ᱦᱟᱹᱴᱭᱟᱹ ᱡᱩᱫᱤ ᱵᱟᱹᱱᱩᱜ ᱠᱷᱟᱱ, ᱫᱟᱨᱮ ᱵᱩᱴᱟᱹ ᱮᱢᱟᱱ ᱠᱚᱨᱮ᱾ ᱤᱱᱟᱹ ᱠᱟᱛᱮ ᱟᱨᱦᱚᱸ ᱱᱚᱣᱟ ᱦᱚᱸ ᱟᱸᱡᱚᱢ ᱟᱠᱟᱱᱟ ᱡᱮ ᱠᱩᱲᱤᱭᱟᱜ ᱟᱛᱳ ᱛᱮ ᱪᱟᱞᱟᱣ ᱠᱟᱛᱮ ᱮᱠᱫᱚᱢ ᱠᱩᱲᱤ ᱚᱲᱟᱜ ᱨᱮᱜᱮ ᱧᱮᱯᱮᱞᱚᱜ ᱠᱚ ᱪᱟᱞᱟᱜ ᱠᱟᱱᱟ, ᱱᱚᱣᱟ ᱦᱚᱸ ᱵᱟᱝ᱾ ᱚᱸᱰᱮᱱᱤᱡ ᱡᱚᱜᱽ ᱢᱟᱹᱡᱷᱤᱭᱟᱜ ᱚᱲᱟᱜ ᱨᱮ ᱪᱟᱞᱟᱣ ᱠᱟᱛᱮ ᱠᱩᱲᱤ ᱥᱮᱫ ᱨᱮᱱ ᱠᱚ ᱦᱚᱦᱚ ᱟᱹᱜᱩᱭᱮᱫ ᱠᱚᱣᱟ ᱟᱨ ᱚᱸᱰᱮ ᱜᱮ ᱧᱮᱯᱮᱞ ᱨᱮᱭᱟᱜ ᱠᱟᱹᱢᱤ ᱫᱚ ᱦᱩᱭᱩᱜ ᱠᱟᱱᱟ᱾ ᱱᱚᱜᱼᱚ ᱱᱚᱝᱠᱟ᱾ ᱟᱨ ᱱᱮᱛᱟᱨ ᱢᱟ ᱮᱱᱛᱮᱫ ᱮᱠᱫᱚᱢ ᱥᱚᱡᱷᱮ ᱚᱲᱟᱜ ᱛᱮᱜᱮ ᱵᱚᱱ ᱪᱟᱞᱟᱜ ᱠᱟᱱ᱾ ᱟᱫᱚ ᱱᱚᱜᱼᱚ ᱱᱚᱣᱟ ᱛᱤᱱᱟᱹᱜ ᱜᱟᱱ ᱴᱷᱤᱠ ᱛᱤᱱᱟᱹᱜ ᱥᱮ ᱵᱟᱝ ᱟᱸᱡᱚᱢᱟ? ᱚᱱᱠᱟᱱᱟᱜ ᱵᱮᱵᱚᱥᱛᱷᱟ ᱟᱨ ᱚᱱᱠᱟᱱᱟᱜ ᱯᱚᱨᱤᱥᱛᱷᱤᱛᱤ ᱨᱮᱜᱮ ᱵᱚᱱ ᱛᱟᱦᱮᱸ ᱠᱟᱱᱛᱮ, ᱪᱷᱟᱛᱟ ᱯᱟᱛᱟ ᱴᱟᱺᱰᱤ ᱠᱚᱨᱮ, ᱢᱮᱞᱟ ᱠᱚᱨᱮ ᱦᱚᱸᱠᱚ ᱧᱮᱯᱮᱞᱚᱜ ᱠᱟᱱ ᱛᱟᱦᱮᱸ ᱠᱟᱱ ᱜᱮᱭᱟ᱾ ᱚᱱᱟ ᱫᱚ ᱚᱱᱟ ᱵᱤᱫᱟᱹᱞ ᱨᱮᱭᱟᱜ ᱯᱚᱨᱤᱥᱛᱷᱤᱛᱤ ᱞᱟᱹᱭᱮᱫ ᱠᱟᱱᱟ᱾ ᱦᱚᱲ ᱫᱚ ᱛᱤᱱ ᱨᱮᱠᱚ ᱟᱹᱠᱤᱞ ᱢᱟᱱ ᱤᱫᱤᱭᱮᱱᱟ, ᱟᱫᱚ ᱵᱟᱹᱭ ᱵᱟᱹᱭ ᱛᱮ ᱡᱮᱞᱮᱠᱟ ᱯᱟᱹᱦᱤᱞ ᱫᱚ ᱵᱟᱹᱨᱭᱟᱹᱛ ᱠᱚᱦᱚᱸ ᱦᱟᱱᱟ ᱠᱩᱞᱦᱤ ᱢᱩᱪᱟᱹᱫ ᱨᱮᱠᱚ ᱫᱚᱦᱚᱭᱮᱫ ᱠᱚ ᱛᱟᱦᱮᱸ ᱠᱟᱱᱟ᱾ ᱟᱨ ᱵᱟᱹᱨᱭᱟᱹᱛ ᱠᱚᱫᱚ ᱦᱮᱨᱮᱞ ᱠᱚ ᱢᱮᱛᱟᱣ ᱠᱚᱣᱟ, ᱩᱱᱠᱩ ᱫᱚ ᱮᱱᱛᱮ ᱪᱮᱫ ᱠᱚᱪᱚᱝ ᱵᱤᱨ ᱞᱮᱠᱟ ᱦᱚᱸᱠᱚ ᱜᱟᱞᱢᱟᱨᱟᱜ ᱛᱮ, ᱟᱫᱚ ᱢᱟ ᱦᱟᱱᱛᱮ ᱨᱮ ᱛᱟᱦᱮᱱ ᱯᱮ᱾ ᱟᱨ ᱡᱚᱢ ᱦᱚᱸ ᱟᱠᱚᱣᱟᱜ ᱜᱮ᱾ ᱮᱱᱛᱮ ᱠᱚ ᱫᱤᱯᱤᱞ, ᱤᱧ ᱦᱚᱸᱧ ᱫᱤᱯᱤᱞ ᱤᱫᱤ ᱞᱮᱜᱟᱣ ᱟᱠᱟᱫᱟ᱾ ᱢᱮᱱᱠᱷᱟᱱ ᱛᱮᱦᱮᱧ ᱜᱟᱯᱟ ᱫᱚᱠᱚ ᱢᱮᱱᱮᱫ ᱠᱟᱱᱟ, "ᱵᱟᱝ, ᱟᱞᱚᱯᱮ ᱟᱹᱜᱩᱭᱟ, ᱟᱪᱪᱷᱟ, ᱱᱮᱸᱰᱮ ᱜᱮᱞᱮ ᱮᱢᱟᱣᱟᱯᱮᱭᱟ᱾" ᱟᱨ ᱛᱮᱦᱮᱧ ᱫᱚ ᱢᱮᱱᱟᱜ ᱜᱮᱭᱟ, ᱛᱮᱦᱮᱧ ᱦᱚᱸ ᱫᱟᱨᱮ ᱞᱟᱛᱟᱨ ᱨᱮᱠᱚ ᱰᱮᱨᱟᱭᱮᱫ ᱠᱚᱜᱮᱭᱟ, ᱵᱟᱝ ᱢᱮᱱᱛᱮ ᱫᱚ ᱵᱟᱝ᱾ ᱢᱮᱱᱠᱷᱟᱱ ᱡᱚᱢ ᱫᱚ ᱚᱲᱟᱜ ᱥᱮᱫ ᱠᱷᱚᱱ᱾ ᱦᱮᱸ, ᱚᱲᱟᱜ ᱥᱮᱫ ᱠᱷᱚᱱ ᱜᱮ᱾ ᱟᱨ ᱚᱠᱚᱭᱟᱜ ᱫᱚ ᱪᱟᱞᱟᱜ ᱠᱩᱞᱟᱹᱜ ᱠᱟᱱᱟ, ᱥᱠᱩᱞ ᱠᱚ ᱢᱮᱱᱟᱜᱼᱟ, ᱠᱚᱢᱤᱭᱩᱱᱤᱴᱤ ᱦᱚᱞ ᱠᱚ ᱢᱮᱱᱟᱜᱼᱟ, ᱚᱱᱟ ᱫᱚ ᱩᱱᱠᱩ᱾ ᱛᱮᱦᱮᱧ ᱢᱟᱱᱞᱤᱭᱟ ᱫᱟᱫᱟᱜ ᱮ ᱮᱦᱚᱵ ᱠᱮᱫᱟ, ᱚᱠᱟᱨᱮ ᱪᱤᱠᱟ ᱵᱟᱲᱟᱭᱟ? ᱩᱱᱤ ᱛᱚ ᱢᱤᱫᱴᱮᱱ ᱢᱟᱱᱣᱟ᱾ ᱢᱟᱱᱣᱟ ᱠᱟᱱ ᱜᱮᱭᱟ᱾ ᱫᱚᱥᱟᱨ ᱠᱟᱛᱷᱟ ᱠᱟᱱᱟ, ᱱᱤᱛᱚᱜ ᱫᱚ ᱮᱱᱛᱮ ᱟᱵᱚ ᱨᱮᱦᱚᱸ ᱢᱤᱫ ᱵᱟᱨ ᱫᱚᱠᱚ ᱚᱞᱚᱜ ᱯᱟᱲᱦᱟᱣ ᱮᱱᱟ, ᱚᱠᱚᱭᱴᱟᱜ ᱫᱚ ᱰᱚᱠᱴᱚᱨ, ᱚᱠᱚᱭ ᱫᱚ ᱡᱩᱰᱤᱥᱤᱭᱟᱞ, ᱚᱠᱚᱭ ᱫᱚ ᱫᱟᱨᱚᱜᱟ, ᱚᱠᱚᱭ ᱫᱚ ᱩᱠᱤᱞ, ᱱᱚᱝᱠᱟ ᱦᱚᱸ ᱢᱮᱱᱟᱜ ᱵᱟᱲᱟ ᱠᱚ ᱛᱟᱵᱚᱱᱟ᱾ ᱟᱫᱚ ᱚᱱᱠᱟᱱ ᱵᱮᱦᱟᱞᱚᱛ ᱫᱚᱦᱚ ᱫᱚ ᱮᱱᱛᱮ ᱦᱚᱲ ᱦᱚᱸᱠᱚ ᱛᱚᱡᱽᱵᱤᱡᱽ ᱮᱫᱟ, ᱢᱟᱱᱮ ᱦᱚᱲ ᱫᱚᱠᱚ ᱤᱭᱟᱹᱜ ᱠᱟᱱᱟ, ᱵᱟᱝ ᱚᱱᱠᱟ ᱫᱚ᱾ ᱮᱱᱛᱮ ᱢᱤᱫ ᱵᱟᱨ ᱫᱚ ᱵᱚᱫᱚᱞᱚᱜ ᱡᱟᱹᱨᱩᱲ ᱠᱟᱱ ᱜᱮᱭᱟ, ᱮᱱᱛᱮ ᱡᱟᱦᱟᱸᱴᱟᱜ ᱮᱱᱛᱮ ᱢᱟᱱᱣᱟ ᱫᱚᱵᱚᱱ ᱵᱚᱫᱚᱞᱚᱜ ᱠᱟᱱᱟ, ᱯᱟᱹᱦᱤᱞ ᱫᱚ ᱩᱞᱩᱢ ᱜᱮᱵᱚᱱ ᱡᱚᱱᱚᱢᱚᱜ ᱠᱟᱱᱟ, ᱵᱟᱹᱭ ᱵᱟᱹᱭ ᱛᱮ ᱤᱭᱟᱹ ᱠᱚᱦᱚᱸ ᱵᱚᱱ ᱤᱭᱟᱹ ᱛᱮ ᱡᱮᱞᱮᱠᱟ ᱢᱟᱨᱟ ᱤᱫᱤᱜᱼᱟ, ᱚᱱᱠᱟ ᱜᱮᱢ ᱵᱚᱫᱚᱞ ᱤᱫᱤᱜ ᱠᱟᱱᱟ᱾ ᱟᱫᱚ ᱱᱚᱣᱟ ᱫᱚ ᱢᱤᱫᱴᱮᱡ ᱢᱮᱱᱴᱮᱱᱮᱱᱥ ᱨᱮᱭᱟᱜ ᱠᱟᱛᱷᱟ ᱠᱟᱱᱟ᱾ ᱫᱚᱥᱟᱨ ᱫᱚ ᱦᱩᱭᱩᱜ ᱠᱟᱱᱟ ᱧᱮᱯᱮᱞ᱾ ᱧᱮᱯᱮᱞ ᱫᱚ ᱜᱷᱟᱨᱚᱸᱡᱽ ᱨᱮᱠᱚ ᱤᱫᱤᱭᱮᱫ ᱠᱚᱣᱟ᱾ ᱫᱚ ᱱᱩᱠᱩ ᱦᱚᱸᱠᱚ ᱢᱮᱱᱮᱫ ᱠᱟᱱᱟ, ᱯᱮᱲᱟ ᱠᱚ ᱦᱤᱡᱩᱜ ᱠᱟᱱᱟ, ᱚᱠᱟ ᱨᱮᱠᱚ ᱡᱚᱢᱟ? ᱟᱫᱚ ᱢᱟ ᱚᱲᱟᱜ ᱥᱮᱫ ᱜᱮ᱾ ᱢᱮᱱᱠᱷᱟᱱ ᱢᱤᱫᱴᱮᱡ ᱚᱸᱰᱮ ᱫᱚ ᱫᱷᱳᱠᱟ ᱧᱚᱜ ᱧᱮᱞᱚᱜ ᱠᱟᱱᱟ᱾ ᱚᱲᱟᱜ ᱨᱮ ᱥᱮᱱ ᱠᱟᱛᱮ ᱢᱟ ᱛᱟᱦᱞᱮ ᱡᱤᱞ ᱠᱩᱴᱤ, ᱦᱟᱹᱠᱩ ᱠᱩᱴᱤ, ᱪᱤᱞᱤ ᱠᱚᱪᱚ ᱢᱚᱡᱽ ᱛᱮ ᱨᱚᱝ ᱪᱷᱚᱝ ᱠᱟᱛᱮ ᱫᱟᱠᱟᱭ ᱮᱢᱟᱜ ᱢᱮᱭᱟ᱾ ᱟᱫᱚ ᱱᱤᱛᱚᱜ ᱩᱫᱩᱜ ᱟᱢ ᱠᱟᱱᱟ, ᱟᱫᱚ ᱩᱱ ᱨᱮᱢ ᱠᱩᱥᱤᱭᱮᱱ ᱫᱟ, ᱡᱚᱢ ᱢᱟᱢ ᱡᱚᱢ ᱟᱲᱟᱜ ᱠᱟᱜ, ᱟᱫᱚ ᱠᱩᱥᱤᱜ ᱠᱟᱱᱟ ᱥᱮ ᱵᱟᱝ? ᱟᱫᱚ ᱚᱱᱟ ᱦᱟᱞᱚᱛ ᱨᱮ ᱟᱢ ᱪᱮᱫ ᱮᱢ ᱨᱚᱲᱟ? ᱥᱟᱹᱨᱤᱱᱟᱜ ᱮᱢ ᱨᱚᱲᱟ ᱥᱮ ᱮᱲᱮᱭᱟᱜ ᱮᱢ ᱨᱚᱲᱟ? ᱦᱮᱸ, ᱟᱫᱚ ᱚᱱᱮ ᱚᱱᱟᱜᱮ, ᱚᱱᱟ ᱡᱚᱠᱷᱟᱡ ᱢᱟ ᱮᱱᱛᱮᱫ ᱥᱟᱹᱨᱤᱭᱟᱜ ᱮ ᱢᱮᱱᱫᱟ ᱥᱮ ᱮᱱᱛᱮᱫ ᱟᱯᱱᱟᱨ ᱵᱟᱧᱪᱟᱣ ᱞᱟᱹᱜᱤᱫ ᱨᱚᱲᱮᱫ ᱠᱟᱱᱟ, ᱩᱱ ᱡᱚᱠᱷᱟᱡ ᱫᱚ ᱵᱟᱧᱪᱟᱣ ᱨᱮᱭᱟᱜ ᱠᱟᱛᱷᱟ ᱫᱚ ᱵᱟᱝ ᱠᱟᱱᱟ, ᱦᱟᱸᱰᱮ ᱛᱚᱞ ᱴᱷᱤᱠ ᱟᱠᱟᱱ, ᱡᱚᱢ ᱦᱚᱪᱚ ᱟᱠᱟᱫ ᱢᱮᱭᱟ᱾ ᱟᱫᱚ ᱩᱱ ᱡᱚᱠᱷᱟᱡ ᱫᱚ ᱦᱮᱸ ᱮ ᱠᱟᱱᱟ᱾ ᱦᱮᱸ, ᱢᱮᱱᱠᱷᱟᱱ ᱚᱲᱟᱜ ᱨᱮ ᱥᱮᱱ ᱠᱟᱛᱮ ᱱᱟᱜ ᱵᱟᱝ, ᱢᱚᱱᱮ ᱫᱚ ᱯᱷᱮᱨᱟᱜ ᱠᱟᱱᱟ᱾ ᱯᱷᱮᱨᱟᱜ ᱠᱟᱱ ᱠᱷᱟᱡ ᱛᱟᱦᱞᱮ ᱱᱤᱛᱚᱜ ᱢᱟ ᱥᱟᱹᱨᱤᱱᱟᱜ ᱠᱟᱱᱟ, ᱪᱮᱫᱟᱜ ᱮ ᱯᱟᱞᱴᱟᱜ ᱠᱟᱱᱟ? ᱵᱟᱝ᱾ ᱮᱠᱫᱚᱢ᱾ ᱟᱫᱚ ᱚᱱᱟ ᱤᱭᱟᱹᱛᱮ ᱢᱤᱫᱴᱮᱡ ᱤᱭᱟᱹ ᱫᱚ ᱡᱚᱢ ᱧᱩ ᱠᱚᱫᱚ ᱴᱷᱤᱠ ᱜᱮᱭᱟ᱾ ᱮᱱᱛᱮ ᱟᱢ ᱢᱟ ᱟᱹᱣᱨᱤ ᱠᱩᱥᱤᱜ ᱨᱮᱜᱮ ᱮᱱᱛᱮ ᱡᱚᱢ ᱞᱟᱦᱟ ᱦᱚᱪᱚ ᱟᱠᱟᱫ ᱢᱮ, ᱟᱹᱣᱨᱤ ᱧᱮᱯᱮᱞ ᱨᱮᱜᱮ᱾ ᱟᱨ ᱡᱚᱢ ᱠᱟᱛᱮ ᱵᱟᱫ ᱱᱟᱦᱟᱜ ᱱᱤᱛᱚᱜ ᱨᱮ ᱧᱮᱯᱮᱞᱮᱫ ᱢᱮᱭᱟ᱾ ᱤᱧ ᱫᱚ ᱠᱚᱭᱴᱤ ᱤᱧ ᱧᱮᱞ ᱵᱟᱲᱟ ᱟᱠᱟᱫᱟ ᱮᱱᱛᱮ᱾ ᱚᱱᱟ ᱚᱲᱟᱜ ᱨᱮᱵᱚᱱ ᱥᱮᱱ ᱞᱮᱱ ᱠᱷᱟᱱ ᱫᱮᱱ ᱞᱟᱦᱟ ᱨᱮᱫᱚ ᱡᱟᱸᱜᱟ᱾ ᱵᱚᱞᱮ ᱚᱠᱚᱭ ᱚᱠᱟ ᱞᱮᱠᱟ ᱵᱚᱱ ᱟᱯᱱᱟᱨᱟ ᱱᱚᱣᱟ ᱫᱚ, ᱮᱱᱛᱮᱫ ᱡᱚᱢ ᱢᱟᱢ ᱡᱚᱢ ᱦᱚᱪᱚ ᱠᱮᱫᱮ ᱜᱮ, ᱛᱟᱭᱱᱚᱢ ᱛᱮ ᱟᱫᱚ ᱦᱟᱱᱮ ᱵᱟᱝ ᱠᱩᱥᱤ ᱨᱮᱭᱟᱜ ᱠᱟᱛᱷᱟ ᱦᱤᱡᱩᱜ ᱠᱟᱱ ᱠᱷᱟᱡ, ᱚᱠᱟ ᱞᱮᱠᱟᱱ ᱠᱚ ᱦᱚᱲ ᱩᱱᱟᱹᱜ ᱢᱚᱡᱽ ᱞᱮ ᱡᱚᱢ ᱧᱩ ᱦᱚᱪᱚ ᱠᱮᱫ ᱠᱚᱣᱟ, ᱮᱱ ᱨᱮᱦᱚᱸ ᱵᱟᱠᱚ ᱠᱩᱥᱤ ᱞᱮᱱᱟ, ᱚᱠᱟ ᱞᱮᱠᱟᱱ ᱦᱚᱲ? ᱟᱫᱚ ᱱᱚᱝᱠᱟᱱᱟᱜ ᱠᱟᱛᱷᱟ, ᱞᱮᱠᱟᱱᱟᱜ ᱠᱟᱛᱷᱟ ᱠᱩᱥᱤ ᱞᱮᱱᱟ᱾ ᱱᱚᱝᱠᱟᱱᱟᱜ ᱠᱟᱛᱷᱟᱧ ᱞᱟᱹᱭ ᱟᱢᱟ᱾ ᱤᱧ ᱫᱚ ᱨᱟᱭᱵᱟᱨᱤᱡ ᱜᱮ᱾ ᱟᱫᱚ ᱩᱱᱠᱤᱱᱟᱜ ᱢᱮᱱᱠᱷᱟᱡ ᱜᱚᱜᱚ ᱵᱟᱵᱟ ᱢᱟᱠᱚ ᱠᱩᱥᱤ ᱟᱲᱮᱭᱮᱱ, ᱤᱧ ᱨᱟᱭᱵᱟᱨᱤᱡ ᱠᱚ ᱛᱤᱸᱜᱩ ᱠᱤᱫᱤᱧ᱾ ᱵᱷᱟᱹᱜᱤ ᱠᱟᱛᱷᱟ, ᱥᱟᱹᱨᱤᱱᱟᱜ ᱠᱟᱛᱷᱟ ᱚᱠᱟᱴᱟᱜ᱾ ᱟᱫᱚ ᱱᱩᱠᱩ ᱫᱚ ᱟᱹᱣᱨᱤ ᱧᱮᱯᱮᱞ ᱞᱟᱦᱟ ᱨᱮᱜᱮ ᱛᱟᱦᱞᱮ ᱵᱟᱹᱦᱩ ᱵᱟᱸᱫᱮ ᱠᱚ ᱡᱚᱛᱚ ᱠᱚ ᱴᱷᱤᱠᱟᱹᱱ ᱴᱷᱤᱠ ᱠᱟᱫᱟ᱾ ᱴᱷᱤᱠᱟᱹᱱ ᱴᱷᱤᱠ ᱟᱠᱟᱫ ᱠᱷᱟᱱ ᱞᱮ ᱪᱟᱞᱟᱣ ᱮᱱᱟ᱾ ᱤᱧ ᱫᱚ ᱫᱚᱥᱟᱨ ᱩᱱᱠᱩ ᱫᱚ ᱞᱟᱦᱟ ᱦᱤᱞᱳᱜ ᱠᱚ ᱪᱟᱞᱟᱣ᱾ ᱱᱤᱛᱚᱜ ᱞᱮ ᱧᱮᱯᱮᱞ, ᱧᱤᱫᱟᱹ ᱠᱷᱚᱱ ᱠᱚ ᱡᱚᱢ ᱦᱚᱪᱚᱭᱮᱫ ᱞᱮᱭᱟ᱾ ᱧᱮᱯᱮᱞ ᱮᱱ ᱠᱷᱟᱡ ᱱᱤᱛᱚᱜ ᱢᱟ, ᱟᱪᱪᱷᱟ, ᱴᱷᱤᱠ᱾ ᱱᱤᱛᱚᱜ ᱢᱟ ᱟᱴᱮᱫ ᱟᱲᱟᱜ ᱠᱮᱫᱟ ᱠᱚ, ᱱᱤᱛᱚᱜ ᱥᱟᱹᱨᱤᱱᱟᱜ ᱠᱟᱛᱷᱟᱧ ᱢᱮᱛᱟᱢᱟ ᱤᱧ᱾ ᱪᱮᱫ ᱞᱮᱠᱟ ᱱᱚᱝᱠᱟ ᱫᱚ? ᱛᱮᱦᱮᱧ ᱧᱮᱞ ᱠᱟᱫᱮᱭᱟ, ᱛᱮᱦᱮᱧ ᱜᱮ ᱵᱟᱹᱦᱩ ᱵᱟᱸᱫᱮ᱾ ᱟᱫᱚ ᱞᱮ ᱜᱟᱯᱲᱟᱣ ᱮᱱᱟ᱾ ᱩᱱᱤ ᱫᱚ ᱢᱚᱡᱽ ᱠᱚᱲᱟ ᱠᱟᱱᱟᱭ ᱮᱱᱛᱮ, ᱦᱩᱫᱤᱥᱟᱱ ᱠᱚᱲᱟ᱾ ᱟᱫᱚ ᱞᱟᱥᱴ ᱢᱳᱢᱮᱱᱴ ᱨᱮ ᱪᱮᱫ ᱪᱤᱠᱟᱹᱭᱮᱱᱟ? ᱛᱟᱦᱞᱮ ᱱᱚᱝᱠᱟ ᱦᱩᱭᱮᱱ ᱠᱷᱟᱱ ᱜᱮ ᱚᱱᱟ ᱜᱷᱟᱨᱚᱸᱡᱽ ᱫᱚ ᱮᱠᱫᱚᱢ ᱥᱩᱱ ᱮᱱᱟ ᱮᱱᱛᱮ, ᱵᱟᱝ ᱦᱩᱭᱩᱜ ᱠᱟᱱ᱾ ᱛᱚᱵᱮ ᱛᱟᱦᱞᱮ ᱤᱭᱟᱹ ᱵᱟᱹᱵᱩ ᱡᱟᱦᱟᱸ ᱞᱮᱠᱟᱛᱮ ᱵᱟᱵᱟ ᱛᱟᱠᱚ ᱫᱚ, ᱵᱟᱵᱟ ᱢᱟ ᱱᱮᱛᱟ ᱠᱟᱱᱟᱭ ᱟᱨ ᱥᱚᱢᱟᱡᱽ ᱛᱟᱞᱟ ᱨᱮᱫᱚ ᱟᱹᱰᱤ ᱞᱟᱹᱴᱩ ᱦᱚᱲ ᱠᱟᱱᱟᱭ᱾ ᱟᱫᱚ ᱵᱟᱝ, ᱱᱤᱛᱚᱜ ᱫᱚ ᱵᱟᱝ ᱦᱩᱭᱩᱜᱼᱟ᱾ ᱦᱮᱸ, 8 ᱫᱤᱱ ᱨᱮ ᱠᱷᱟᱱ ᱯᱮ ᱧᱮᱞ ᱛᱟᱡ ᱦᱩᱭᱩᱜᱼᱟ᱾ ᱟᱨ ᱯᱟᱹᱦᱤᱞ ᱠᱟᱛᱷᱟ ᱫᱚ ᱤᱧ ᱫᱚ ᱠᱩᱲᱤ ᱠᱚ ᱥᱚᱸᱜᱮᱧ ᱜᱟᱞᱢᱟᱨᱟᱣ ᱤᱧ ᱮᱱᱛᱮ᱾ ᱤᱧᱟᱹᱜ ᱦᱤᱥᱴᱨᱤ ᱵᱟᱭ ᱵᱟᱰᱟᱭᱟ, ᱩᱱᱤᱭᱟᱜ ᱦᱤᱥᱴᱨᱤ ᱤᱧ ᱵᱟᱹᱧ ᱵᱟᱰᱟᱭᱟ᱾ ᱟᱫᱚ ᱴᱷᱤᱠ ᱜᱮ, ᱛᱟᱦᱞᱮ ᱵᱤᱴᱤ ᱢᱮᱛᱟ ᱫᱮ, ᱢᱟᱥᱮ ᱵᱤᱴᱤ ᱜᱟᱞᱢᱟᱨᱟᱣ᱾ 2 ᱜᱷᱚᱱᱴᱟ ᱠᱤᱱ ᱜᱟᱞᱢᱟᱨᱟᱣ᱾ ᱛᱚᱵᱮ ᱢᱮᱱ ᱠᱮᱫᱟ, ᱴᱷᱤᱠ ᱜᱮ, ᱡᱚᱛᱚᱣᱟᱜ ᱫᱚ ᱴᱷᱤᱠ ᱜᱮᱭᱟ, ᱛᱚᱵᱮ ᱛᱮᱦᱮᱧ ᱫᱚ ᱵᱟᱝ, 8 ᱫᱤᱱ ᱵᱟᱫ, 8 ᱫᱤᱱ ᱵᱟᱫ᱾ ᱟᱫᱚ ᱱᱚᱜᱼᱚᱭ ᱱᱚᱝᱠᱟ᱾ ᱟᱫᱚ ᱛᱟᱹᱯᱤᱥᱟᱱ ᱦᱚᱲ ᱫᱚᱠᱚ ᱮᱱᱛᱮ ᱠᱚ, ᱚᱱᱟ ᱵᱟᱝ ᱮᱱᱛᱮ, ᱩᱱᱤ ᱟᱭᱟᱜ ᱦᱚᱸ ᱢᱤᱫᱴᱮᱡ ᱞᱟᱭᱤᱯᱷ ᱨᱮᱭᱟᱜ ᱠᱟᱛᱷᱟ᱾ ᱦᱮᱸ᱾ ᱟᱫᱚ ᱢᱮᱱᱠᱷᱟᱡ ᱥᱟᱹᱨᱤᱱᱟᱜ ᱠᱟᱛᱷᱟ ᱛᱮ ᱟᱢ ᱚᱸᱰᱮᱢ ᱦᱮᱸᱭᱟ, ᱱᱟᱛᱮᱢ ᱵᱟᱝ ᱠᱷᱟᱡ ᱫᱚ ᱮᱱᱛᱮ ᱱᱚᱣᱟ ᱫᱚ ᱮᱱᱛᱮ ᱟᱹᱰᱤ ᱢᱩᱥᱠᱤᱞ ᱨᱮᱱᱟᱜ ᱠᱟᱱ ᱜᱮᱭᱟ᱾ ᱢᱩᱥᱠᱤᱞ ᱨᱮᱱᱟᱜ ᱠᱟᱱ ᱜᱮᱭᱟ᱾ ᱟᱨ ᱩᱱᱤ ᱠᱚᱲᱟ ᱫᱚ ᱛᱟᱦᱞᱮ ᱥᱟᱨᱟ ᱡᱤᱵᱚᱱ ᱮᱱᱛᱮ ᱩᱱᱤ ᱟᱨ ᱫᱚ ᱫᱟᱜ ᱯᱟᱲᱟᱣ ᱮᱱᱟ, ᱱᱩᱭ ᱠᱚᱲᱟ ᱫᱚᱭ ᱩᱞᱴᱟᱹᱜ ᱜᱮᱭᱟ᱾ ᱢᱮᱱᱠᱷᱟᱱ ᱥᱟᱹᱨᱤᱭᱟᱜ᱾ ᱵᱚᱞᱮ ᱟᱡ ᱥᱟᱹᱨᱤᱭᱟᱜ ᱨᱮ ᱢᱮᱱᱟᱭ ᱨᱮᱦᱚᱸ, ᱟᱨ ᱢᱤᱫ ᱱᱟᱠᱷᱟ ᱠᱷᱚᱡ ᱚᱱᱟ ᱦᱩᱫᱤᱥ ᱵᱟᱝ ᱢᱤᱞᱟᱹᱜ ᱠᱟᱱ ᱤᱭᱟᱹᱛᱮ ᱩᱱᱤ ᱫᱚ ᱚᱱᱟ ᱫᱟᱜ ᱯᱟᱲᱟᱣᱟᱭ ᱠᱟᱱᱟ᱾ ᱟᱫᱚ ᱵᱮᱫᱳᱥᱤ ᱨᱮᱦᱚᱸ ᱩᱱᱤ ᱫᱚ ᱫᱳᱥᱤ ᱦᱚᱲ ᱞᱮᱠᱟ ᱜᱮ᱾ ᱮᱱᱛᱮ ᱩᱱᱠᱤᱱ ᱨᱮ ᱟᱯᱱᱟᱨ ᱟᱠᱟᱱ ᱛᱟᱹᱠᱤᱱᱟ᱾ ᱫᱤᱞ ᱨᱮ ᱵᱟᱹᱠᱤᱱ ᱥᱚᱵᱚᱜ ᱞᱮᱱᱟ, ᱜᱟᱹᱦᱞᱟᱹᱣ ᱵᱟᱝ ᱦᱩᱭ ᱞᱮᱱ ᱛᱟᱹᱠᱤᱱ᱾ ᱞᱟᱦᱟ ᱨᱮᱜᱮ ᱞᱟᱹᱭ ᱛᱟᱞᱟᱝ ᱞᱟᱹᱭ ᱠᱟᱫ ᱟᱹᱧ ᱞᱟᱦᱟ ᱨᱮᱜᱮ᱾ ᱩᱱᱠᱤᱱᱟᱜ ᱫᱤᱞ ᱨᱮ ᱵᱟᱝ ᱵᱟᱹᱭᱴᱷᱟᱹᱣ ᱠᱟᱱᱟ, ᱵᱚᱞᱮ ᱵᱟᱭ ᱥᱟᱯᱷᱟᱣ ᱠᱟᱱᱟ᱾ ᱢᱤᱫᱴᱮᱡ ᱫᱚ ᱡᱟᱦᱟᱸᱴᱟᱜ ᱜᱮ ᱦᱩᱭᱩᱜ ᱠᱟᱱ, ᱟᱢ ᱤᱧᱤᱧ ᱯᱟᱹᱛᱭᱟᱹᱣ ᱢᱮ ᱠᱷᱟᱡ, ᱟᱨ ᱟᱢ ᱫᱚ ᱤᱧᱮᱢ ᱯᱟᱹᱛᱭᱟᱹᱣ ᱫᱤᱧ ᱠᱷᱟᱡ, ᱤᱧᱟᱹᱜ ᱨᱩᱯ ᱫᱚ ᱟᱢᱟᱜ ᱚᱱᱛᱚᱨ ᱨᱮ ᱪᱷᱟᱯᱟᱭᱮᱱᱟ, ᱟᱨ ᱟᱢᱟᱜ ᱨᱩᱯ ᱫᱚ ᱤᱧᱟᱹᱜ ᱚᱱᱛᱚᱨ ᱨᱮ ᱪᱷᱟᱯᱟᱭᱮᱱᱟ, ᱫᱩᱞᱟᱹᱲ ᱥᱚᱸᱜᱮ ᱛᱮ᱾ ᱟᱫᱚ ᱚᱱᱮ ᱚᱱᱟ ᱤᱭᱟᱹᱛᱮ ᱚᱱᱟ ᱫᱚ ᱚᱸᱰᱮ ᱵᱟᱝ ᱦᱩᱭ ᱞᱮᱱ ᱨᱮᱦᱚᱸ, ᱟᱨ ᱢᱤᱫ ᱵᱟᱨ ᱫᱚ ᱱᱚᱝᱠᱟ ᱦᱚᱸ ᱠᱟᱱᱟ, ᱞᱟᱦᱟ ᱨᱮᱢᱟ ᱠᱚ ᱠᱩᱥᱤᱭᱟᱠᱟᱱ ᱜᱮ, ᱯᱷᱟᱨᱢᱩᱞᱟ ᱠᱚ ᱪᱟᱞᱟᱣ ᱮᱱᱟ᱾ ᱟᱫᱚ ᱱᱚᱝᱠᱟᱱᱟᱜ ᱦᱚᱸ ᱢᱤᱢᱤᱫ ᱜᱚᱴᱮᱡ ᱫᱚ ᱛᱟᱦᱮᱱ ᱠᱟᱱᱟ᱾ ᱞᱟᱦᱟᱛᱮ ᱠᱷᱚᱱ ᱟᱭᱢᱟ ᱵᱚᱱ ᱯᱷᱮᱨᱟᱣ ᱟᱠᱟᱱᱟ, ᱞᱟᱦᱟᱣ ᱟᱠᱟᱱᱟ ᱵᱚᱱ, ᱚᱞᱚᱜ ᱯᱟᱲᱦᱟᱜ ᱥᱮᱫ ᱞᱮᱠᱟᱛᱮ ᱰᱷᱮᱨ ᱵᱚᱱ ᱞᱟᱦᱟᱣ ᱟᱠᱟᱱᱟ, ᱟᱭᱢᱟ, ᱟᱭᱢᱟ ᱱᱤᱛᱚᱜ ᱢᱟ ᱵᱟᱹᱵᱩ, ᱟᱯᱮ ᱠᱚᱣᱟᱜ ᱡᱩᱜᱽ ᱨᱮᱢᱟ ᱱᱤᱛᱚᱜ ᱢᱳᱵᱟᱭᱤᱞ ᱢᱮᱱᱟᱜ, ᱦᱳᱣᱟᱴᱥᱚᱯ ᱢᱮᱱᱟᱜᱼᱟ᱾ ᱦᱮᱸ, ᱱᱮᱛᱟᱨ ᱢᱟ ᱯᱷᱳᱴᱳ ᱟᱯᱮ ᱢᱟ ᱤᱧ ᱨᱮᱱ ᱵᱟᱹᱵᱩ ᱯᱷᱳᱴᱳ ᱠᱩᱞᱟᱭ ᱢᱮ, ᱟᱢ ᱨᱮᱱ ᱠᱩᱲᱤᱭᱟᱜ, ᱤᱧ ᱨᱮᱱ ᱠᱚᱲᱟ ᱦᱚᱸ ᱯᱷᱳᱴᱳᱧ ᱠᱩᱞᱟᱢ ᱠᱟᱱᱟ᱾ ᱟᱫᱚ ᱚᱱᱟ ᱨᱮᱜᱮ ᱞᱟᱦᱟ ᱨᱮ ᱵᱟᱝ ᱪᱟᱞᱟᱜ ᱠᱟᱱᱟ᱾ ᱦᱮᱸ᱾ ᱨᱟᱭᱵᱟᱨᱤᱭᱟᱜ ᱠᱟᱛᱷᱟ ᱫᱚ ᱟᱫᱚ ᱚᱸᱰᱮ ᱫᱚ ᱪᱟᱵᱟᱭᱮᱱᱟ᱾ ᱪᱟᱵᱟᱭᱮᱱᱟ᱾ ᱢᱟᱱᱮ ᱟᱯᱱᱟᱨ ᱟᱯᱱᱟᱨ ᱜᱮ ᱨᱟᱭᱵᱟᱨ ᱮᱱᱟ᱾ ᱡᱩᱛ ᱮᱱᱟ, ᱟᱫᱚ ᱯᱷᱚᱨᱢᱟᱞᱤᱴᱤ ᱠᱚ ᱫᱚᱦᱚᱭᱮᱫ ᱠᱚᱣᱟ᱾ ᱯᱷᱚᱨᱢᱟᱞᱤᱴᱤ ᱵᱚᱞᱮ᱾ ᱟᱨ ᱵᱟᱝᱠᱷᱟᱡ ᱫᱚ ᱱᱤᱛᱚᱜ ᱫᱚ ᱛᱟᱦᱞᱮ ᱱᱚᱸᱰᱮ ᱞᱟᱝ ᱦᱩᱭᱱᱟ ᱡᱟᱶᱟᱭ ᱫᱷᱩᱛᱤ, ᱵᱟᱹᱦᱩ ᱵᱟᱸᱫᱮ᱾ ᱟᱪᱪᱷᱟ, ᱱᱚᱜᱼᱚᱭ ᱡᱟᱶᱟᱭ ᱫᱷᱩᱛᱤ, ᱱᱚᱜᱼᱚ ᱱᱚᱣᱟ ᱦᱚᱸ, ᱡᱟᱶᱟᱭ ᱫᱷᱩᱛᱤ ᱫᱚ ᱪᱮᱫ ᱞᱮᱠᱟᱛᱮ ᱮᱦᱚᱵ ᱞᱮᱱᱟ ᱥᱮ ᱡᱟᱶᱟᱭ ᱫᱷᱩᱛᱤ ᱟᱢᱨᱮᱱ ᱵᱤᱴᱤ ᱚᱠᱟ ᱨᱮᱪᱚᱝ ᱠᱚ ᱨᱟᱭᱵᱟᱨ ᱠᱟᱣᱫᱮ, ᱟᱫᱚ ᱟᱢᱨᱮᱱ ᱵᱤᱴᱤ ᱛᱷᱚᱲᱟ ᱥᱩᱠᱩᱜ ᱞᱟᱹᱜᱤᱫ ᱮᱢ ᱠᱷᱚᱡᱚᱜ ᱠᱟᱱᱟ ᱥᱮ ᱵᱟᱝ? ᱥᱩᱠ ᱛᱮ ᱛᱟᱦᱮᱱ᱾ ᱮᱱᱛᱮ ᱨᱟᱭᱵᱟᱨ ᱠᱚᱫᱚ ᱦᱩᱭ ᱫᱟᱲᱮᱭᱟᱜᱼᱟ ᱥᱟᱥᱟᱝ ᱢᱟᱥᱟᱞᱟ ᱧᱚᱜ ᱠᱟᱣᱫᱟ ᱠᱟᱛᱷᱟ ᱫᱚ, ᱥᱩᱱᱩᱢ ᱵᱩᱞᱩᱝ ᱧᱚᱜ ᱠᱟᱣᱫᱟ, ᱟᱫᱚ ᱚᱱᱟ ᱠᱷᱟᱹᱴᱤᱭᱟ ᱥᱮ ᱵᱟᱝ? ᱟᱫᱚᱢ ᱟᱸᱡᱚᱢ ᱟᱠᱟᱫ ᱜᱮᱭᱟ, ᱥᱤ ᱦᱮᱲ ᱱᱟᱦᱮᱞ ᱫᱚ ᱵᱟᱠᱚ ᱯᱟᱲᱟᱜᱟ, ᱵᱟᱠᱚ ᱴᱷᱮᱠᱟᱣᱟ᱾ ᱟᱸᱡᱚᱢ ᱟᱠᱟᱫᱟ? ᱟᱸᱡᱚᱢ᱾ ᱟᱫᱚ ᱪᱮᱫᱟᱜ ᱵᱟᱠᱚ ᱯᱟᱲᱟᱜᱟ, ᱪᱮᱫᱟᱜ ᱵᱟᱠᱚ ᱴᱷᱮᱠᱟᱣᱟ? ᱱᱚᱣᱟ ᱵᱷᱮᱫ ᱛᱮᱫ ᱫᱚ ᱵᱟᱹᱧ ᱵᱟᱲᱟᱭᱟ᱾ ᱢᱮᱱᱠᱷᱟᱱ ᱟᱸᱡᱚᱢ ᱟᱠᱟᱫᱟ᱾ ᱟᱸᱡᱚᱢ ᱟᱠᱟᱫᱟᱹᱧ᱾ ᱟᱫᱚ ᱚᱱᱟ ᱤᱭᱟᱹ ᱛᱮᱜᱮ ᱛᱮᱦᱮᱧ ᱫᱚ ᱡᱟᱶᱟᱭ ᱫᱷᱩᱛᱤ ᱢᱮᱱᱛᱮ ᱦᱚᱲ ᱠᱚ ᱪᱟᱞᱟᱜᱼᱟ ᱚᱱᱟ ᱜᱷᱟᱨᱚᱸᱡᱽ ᱨᱮ᱾ ᱪᱟᱞᱟᱣ ᱠᱟᱛᱮ ᱫᱚᱠᱚ ᱧᱮᱞᱟ, ᱛᱮᱦᱮᱧ ᱫᱚ ᱢᱮᱨᱚᱢᱟᱜ ᱚᱠᱟ ᱡᱚᱲᱟ ᱨᱮᱭᱟᱜ ᱰᱚᱢᱵᱤ ᱚᱠᱟᱴᱟᱜ ᱫᱚ ᱛᱟᱦᱮᱱ ᱠᱟᱱ ᱜᱟᱹᱞᱤ ᱨᱮᱭᱟᱜ, ᱚᱱᱟ ᱦᱚᱸ ᱡᱩᱫᱟᱹ ᱜᱮᱭᱟ᱾ ᱜᱟᱹᱭᱟᱜ ᱰᱟᱝᱨᱟᱣᱟᱜ ᱚᱠᱟᱴᱟᱜ ᱫᱚ ᱜᱟᱹᱞᱤ ᱠᱟᱱ, ᱚᱱᱟ ᱦᱚᱸ ᱡᱩᱫᱟᱹ ᱜᱮᱭᱟ᱾ ᱠᱟᱰᱟ ᱵᱤᱛᱠᱤᱞᱟᱜ ᱚᱠᱟ ᱰᱚᱢᱵᱤ ᱠᱚ ᱵᱮᱱᱟᱣ ᱡᱚᱲᱟ, ᱚᱱᱟ ᱦᱚᱸ ᱡᱩᱫᱟᱹ ᱜᱮᱭᱟ᱾ ᱰᱚᱢᱵᱤ ᱧᱮᱞ ᱛᱮᱜᱮ ᱢᱮᱱᱟ, "ᱱᱚᱣᱟ ᱫᱚ ᱠᱟᱰᱟ ᱵᱤᱛᱠᱤᱞᱟᱜ ᱠᱟᱱᱟ᱾" ᱰᱚᱢᱵᱤ ᱧᱮᱞ ᱛᱮᱜᱮ ᱢᱮᱱᱟ, "ᱱᱚᱣᱟ ᱫᱚ ᱜᱟᱹᱭ ᱰᱟᱝᱨᱟᱣᱟᱜ ᱠᱟᱱᱟ᱾" ᱰᱚᱢᱵᱤ ᱧᱮᱞ ᱛᱮᱜᱮ ᱢᱮᱱᱟ, "ᱱᱚᱣᱟ ᱫᱚ ᱢᱮᱨᱚᱢᱟᱜ ᱠᱟᱱᱟ᱾" ᱟᱨ ᱰᱚᱢᱵᱤ ᱧᱮᱞ ᱛᱮᱜᱮ ᱢᱮᱱᱟ, ᱚᱠᱟᱴᱟᱜ ᱫᱚ ᱥᱩᱠᱨᱤ ᱜᱟᱹᱞᱤ ᱦᱚᱸᱠᱚ ᱨᱚᱲᱟ᱾ ᱚᱸᱰᱮ ᱫᱚ ᱟᱫᱚ ᱠᱚ ᱧᱮᱞᱟ, ᱛᱤᱱᱟᱹᱜ ᱜᱟᱱ ᱟᱨᱟᱬ ᱠᱚ ᱟᱠᱟᱣ ᱟᱠᱟᱫᱟ ᱟᱨ ᱛᱤᱱᱟᱹᱜ ᱜᱟᱱ ᱫᱚ ᱠᱟᱰᱟ ᱡᱚᱲᱟ ᱚᱸᱰᱮ ᱠᱚ ᱡᱚᱲᱟ ᱠᱚ ᱛᱚᱡᱽᱵᱤᱡᱟ ᱟᱨ ᱛᱤᱱᱟᱹᱜ ᱜᱟᱱ ᱫᱚ ᱜᱟᱹᱭ ᱡᱚᱲᱟ ᱢᱮᱱᱟᱜᱼᱟ᱾ ᱟᱫᱚ ᱱᱚᱰᱮ ᱱᱟᱦᱟᱜ ᱢᱮᱱᱟᱜᱼᱟ, ᱰᱟᱝᱨᱟ ᱱᱟᱦᱮᱞ ᱨᱮᱭᱟᱜ ᱟᱨᱟᱬ ᱫᱚ ᱠᱷᱟᱴᱚ ᱢᱟᱪᱷᱟ ᱜᱮ, ᱡᱟᱜᱮ ᱠᱟᱰᱟ ᱱᱟᱦᱮᱞ ᱨᱮᱭᱟᱜ ᱠᱟᱰᱟᱣᱟᱜ ᱟᱨᱟᱬ ᱫᱚ ᱡᱮᱞᱮᱧ ᱧᱚᱜ᱾ ᱮᱱᱛᱮᱫ ᱩᱱᱠᱤᱱᱟᱜ ᱤᱭᱟᱹ ᱢᱟᱱᱮ ᱪᱮᱫ ᱤᱭᱟᱹ ᱟᱞᱚ ᱧᱟᱯᱟᱢ ᱛᱟᱹᱠᱤᱱ ᱫᱮᱨᱮᱧ᱾ ᱟᱨ ᱱᱟᱦᱮᱞ ᱦᱚᱸ ᱚᱱᱠᱟ ᱜᱮ ᱠᱟᱹᱴᱤᱡ ᱞᱟᱹᱴᱩ ᱢᱮᱱᱟᱜᱼᱟ᱾ ᱠᱟᱹᱴᱤᱡ ᱞᱟᱹᱴᱩ᱾ ᱟᱫᱚ ᱱᱤᱛᱚᱜ ᱫᱚ ᱴᱮᱱᱰᱟ ᱱᱟᱦᱮᱞ ᱫᱚ ᱚᱱᱟ ᱤᱭᱟᱹᱛᱮ ᱵᱟᱠᱚ ᱯᱟᱲᱟᱜᱟ, ᱚᱱᱟ ᱫᱚ ᱠᱩᱰᱟᱹᱢ ᱢᱩᱛᱩᱞ ᱥᱮᱫ ᱨᱮᱠᱚ ᱫᱚᱦᱚᱭᱟ᱾ ᱯᱮᱲᱟ ᱫᱚ ᱚᱱᱟᱜᱮ ᱠᱩᱰᱟᱹᱢ ᱥᱮᱫ ᱨᱮᱠᱚ ᱧᱮᱞᱟ, ᱵᱟᱨᱭᱟ ᱥᱤ ᱦᱮᱲᱟᱜ ᱱᱟᱦᱮᱞ ᱫᱚ ᱠᱩᱰᱟᱹᱢ ᱥᱮᱫ ᱨᱮ ᱢᱮᱱᱟᱜ ᱛᱟᱠᱚ, ᱟᱨ ᱵᱟᱨᱭᱟ ᱫᱚ ᱦᱟᱱᱮ ᱤᱥᱤ ᱟᱨᱟᱲ ᱨᱮ ᱡᱟᱢᱠᱟᱣ ᱠᱟᱱᱟ᱾ ᱚᱱᱟ ᱨᱮᱭᱟᱜ ᱢᱚᱛᱞᱚᱵ 15 ᱱᱟᱦᱮᱞ ᱥᱮ 15 ᱵᱤᱜᱷᱟᱹ ᱥᱮ 10 ᱵᱤᱜᱷᱟᱹ ᱫᱚ ᱠᱟᱰᱟ ᱱᱟᱦᱮᱞ, ᱰᱟᱝᱨᱟ ᱱᱟᱦᱮᱞ, ᱟᱨ 15 ᱵᱤᱜᱷᱟᱹ ᱥᱮ 20 ᱵᱤᱜᱷᱟᱹ ᱫᱚ ᱠᱟᱰᱟ ᱱᱟᱦᱮᱞ᱾ ᱟᱫᱚ ᱚᱱᱟ ᱠᱚᱠᱚ ᱛᱚᱡᱽᱵᱤᱡᱟ᱾ ᱩᱱᱠᱩ ᱯᱮᱲᱟ ᱫᱚ ᱚᱱᱟ ᱤᱭᱟᱹ ᱛᱮᱜᱮ ᱴᱮᱱᱴᱟᱨ ᱱᱟᱦᱮᱞ ᱫᱚᱠᱚ ᱢᱮᱱᱟ, ᱵᱟᱠᱚ ᱯᱟᱲᱟᱜᱟ ᱥᱮ ᱵᱟᱠᱚ ᱴᱷᱮᱠᱟᱣᱟ᱾ ᱡᱮᱞᱮᱠᱟ ᱠᱚ ᱢᱮᱱᱟ, ᱧᱤᱫᱟᱹ ᱫᱚ ᱯᱟᱨᱠᱚᱢ ᱨᱮᱭᱟᱜ ᱩᱯᱷᱟᱹᱲ ᱫᱚ ᱵᱟᱠᱚ ᱴᱟᱱᱟᱣᱟ᱾ ᱚᱱᱟ ᱦᱚᱸ ᱵᱟᱠᱚ ᱨᱚᱲᱟ᱾ ᱦᱮᱸ, ᱚᱱᱟ ᱦᱚᱸᱠᱚ ᱢᱮᱱᱠᱷᱟᱱ ᱵᱟᱠᱚ ᱨᱚᱲᱟ, ᱞᱟᱹᱭᱟ ᱪᱮᱫᱟᱜ ᱵᱟᱠᱚ ᱴᱟᱱᱟᱣᱟ? ᱚᱱᱟ ᱵᱷᱮᱫ ᱛᱮᱫ ᱫᱚ ᱵᱟᱠᱚ ᱞᱟᱹᱭᱟ᱾ ᱵᱟᱠᱚ ᱞᱟᱹᱭᱟ᱾ ᱟᱫᱚ ᱚᱱᱟ ᱨᱮᱭᱟᱜ ᱵᱷᱮᱫ ᱦᱚᱸ ᱟᱪᱪᱷᱟᱧ ᱞᱟᱹᱭᱟ᱾ ᱥᱮᱫᱟᱭ ᱫᱚ ᱟᱞᱠᱷᱟᱛᱮ ᱵᱟᱹᱦᱩ ᱠᱩᱲᱤ ᱫᱚ ᱵᱟᱠᱚ ᱨᱚᱯᱷᱟᱜ ᱠᱟᱱ ᱛᱟᱦᱮᱸ ᱠᱟᱱᱟ᱾ ᱩᱱᱠᱩ ᱨᱚᱯᱷᱟᱜ ᱞᱟᱹᱜᱤᱫ 6 ᱢᱟᱹᱦᱱᱟᱹ ᱥᱟᱞ ᱵᱷᱳᱨ ᱞᱟᱜᱟᱜᱼᱟ᱾ ᱛᱮᱦᱮᱧ ᱫᱚᱠᱚ ᱵᱟᱯᱞᱟᱜ ᱠᱟᱱ ᱠᱷᱟᱡ ᱡᱩᱸᱜᱩᱨ ᱡᱩᱸᱜᱩᱨ ᱠᱤᱱ ᱪᱟᱞᱟᱜ ᱠᱟᱱᱟ᱾ ᱟᱨ ᱯᱟᱹᱦᱤᱞ ᱫᱚ ᱱᱚᱰᱮ ᱠᱚᱲᱟ ᱠᱷᱟᱡ ᱫᱚ ᱦᱟᱱᱮ ᱤᱭᱟᱹ ᱨᱮ, ᱦᱟᱱᱟ ᱪᱮᱛᱟᱱ ᱴᱚᱞᱟ ᱨᱮ ᱵᱟᱹᱦᱩ ᱠᱩᱲᱤ, ᱩᱥᱟᱹᱨᱟ ᱦᱚᱸ ᱵᱟᱭ ᱩᱰᱩᱠ᱾ ᱨᱚᱲ ᱦᱚᱸ ᱵᱟᱹᱠᱤᱱ ᱨᱚᱲ ᱡᱚᱝᱟ ᱩᱥᱟᱹᱨᱟ ᱫᱚ, ᱨᱚᱯᱷᱟᱜ ᱟᱭ ᱥᱮ᱾ ᱟᱫᱚ ᱚᱱᱟ ᱤᱭᱟᱹᱛᱮ ᱠᱚᱲᱟ ᱨᱮᱱ ᱦᱟᱲᱟᱢ ᱜᱚᱲᱚᱢ ᱵᱟ ᱫᱚᱭ ᱜᱚᱴᱟ ᱠᱮᱫᱟ, ᱛᱟᱦᱞᱮ ᱱᱚᱣᱟ ᱨᱮᱠᱤᱱ ᱟᱸᱫᱟᱜᱼᱟ᱾ ᱟᱫᱚ ᱩᱱᱤ ᱫᱚ ᱰᱷᱤᱞ ᱠᱟᱫᱟᱭ᱾ ᱰᱷᱤᱞ ᱠᱟᱜ ᱠᱷᱟᱡ, ᱠᱮᱴᱮᱡ ᱛᱟᱦᱮᱱ ᱠᱷᱟᱡ ᱟᱯᱱᱟ ᱟᱯᱱᱤ ᱵᱟᱨᱭᱟ ᱠᱤᱱ ᱦᱟᱹᱲᱩᱵᱟ, ᱡᱟᱹᱯᱤᱫ ᱞᱮᱠᱷᱟᱡ ᱢᱟᱠᱤᱱ ᱧᱩᱨ ᱧᱟᱯᱟᱢ ᱜᱮᱭᱟ᱾ ᱟᱫᱚ ᱚᱱᱮ ᱚᱱᱟ ᱵᱷᱮᱫ ᱛᱮᱜᱮ ᱦᱟᱲᱟᱢ ᱦᱚᱲ ᱫᱚ ᱚᱱᱟ ᱩᱯᱷᱟᱹᱲ ᱫᱚᱭ ᱰᱷᱤᱞ ᱠᱟᱫᱟ᱾ ᱧᱤᱫᱟᱹ ᱠᱚᱲᱟᱭ ᱴᱟᱱᱟᱣ ᱠᱟᱜ ᱫᱚ ᱢᱮᱛᱟᱢᱟ, "ᱭᱟ ᱵᱟ, ᱧᱤᱫᱟᱹ ᱫᱚ ᱵᱟᱠᱚ ᱴᱟᱱᱟᱣᱟ ᱵᱮᱴᱟ᱾ ᱦᱮᱸ, ᱤᱱᱠᱟᱹ ᱛᱮᱜᱮ ᱠᱚ ᱜᱤᱛᱤᱡᱼᱟ᱾" ᱟᱫᱚ ᱢᱮᱱ ᱨᱮᱭᱟᱜ ᱵᱷᱮᱫ ᱛᱮᱫ ᱫᱚ ᱩᱱᱤ ᱦᱟᱲᱟᱢ ᱫᱚ ᱢᱤᱫᱴᱮᱡ ᱧᱩᱨ ᱧᱟᱯᱟᱢᱚᱜ ᱞᱟᱹᱜᱤᱫ ᱮ ᱜᱚᱴᱟᱣ ᱠᱟᱜᱼᱟ᱾ ᱚᱱᱟ ᱡᱤᱱᱤᱥ ᱜᱮ ᱛᱮᱦᱮᱧ ᱫᱚᱠᱚ ᱢᱮᱱᱟ ᱧᱤᱫᱟᱹ ᱫᱚ ᱩᱯᱷᱟᱹᱲ ᱵᱟᱠᱚ ᱠᱟᱴᱟᱣᱟ᱾ ᱚᱱᱟ ᱞᱮᱠᱟᱜᱮ ᱛᱟᱦᱞᱮ ᱤᱭᱟᱹ ᱨᱮᱭᱟᱜ, ᱚᱱᱟ ᱨᱮᱭᱟᱜ ᱵᱷᱮᱫ ᱠᱟᱱ ᱜᱮ ᱚᱱᱟ᱾ ᱟᱨ ᱛᱮᱦᱮᱧ ᱫᱚ ᱡᱟᱶᱟᱭ ᱫᱷᱩᱛᱤ ᱨᱮᱭᱟᱜ ᱢᱚᱛᱞᱚᱵ ᱛᱮᱫ ᱫᱚ ᱠᱟᱱᱟ, ᱵᱷᱮᱫ ᱛᱮᱫ ᱫᱚ ᱩᱱᱤ ᱠᱩᱲᱤᱭᱟᱜ ᱜᱷᱟᱨᱚᱸᱡᱽ ᱠᱚ ᱧᱮᱞᱟ ᱪᱮᱫ ᱞᱮᱠᱟ ᱠᱟᱱᱟ, ᱪᱟᱞᱟᱜ ᱵᱟᱱᱟᱜ ᱜᱷᱟᱨᱚᱸᱡᱽ ᱠᱟᱱᱟ ᱥᱮ ᱵᱟᱝ, ᱵᱤᱴᱤ ᱚᱸᱰᱮ ᱨᱚᱯᱷᱟ ᱫᱟᱲᱮᱭᱟᱜᱼᱟ ᱥᱮ ᱵᱟᱝ, ᱵᱤᱴᱤ ᱥᱩᱠ ᱮ ᱧᱟᱢ ᱥᱮ ᱵᱟᱝ, ᱚᱱᱟ ᱤᱭᱟᱹᱛᱮ ᱡᱟᱶᱟᱭ ᱫᱷᱩᱛᱤ ᱨᱮᱭᱟᱜ ᱠᱟᱛᱷᱟ ᱛᱮᱫ᱾ ᱱᱤᱛᱚᱜ ᱫᱚ ᱦᱩᱭᱩᱜ ᱠᱟᱱᱟ ᱵᱟᱹᱦᱩ ᱵᱟᱸᱫᱮ᱾ ᱴᱷᱤᱠ᱾ ᱵᱟᱹᱦᱩ ᱵᱟᱸᱫᱮ ᱫᱚ ᱥᱮᱫᱟᱭ ᱫᱚ ᱵᱟᱝ ᱛᱟᱦᱮᱸ ᱠᱟᱱᱟ, ᱦᱮᱡ ᱟᱠᱟᱱᱟ᱾ ᱟᱹᱰᱤ ᱞᱟᱦᱟ ᱠᱷᱚᱱ ᱜᱮ ᱵᱟᱹᱱᱩᱜᱼᱟ, ᱮᱠᱮᱱ ᱡᱟᱶᱟᱭ ᱫᱷᱩᱛᱤ ᱠᱟᱛᱷᱟ ᱛᱟᱦᱮᱸ ᱠᱟᱱᱟ᱾ ᱟᱪᱪᱷᱟ, ᱟᱪᱪᱷᱟ᱾ ᱮᱱᱛᱮᱫ, ᱱᱚᱰᱮ ᱫᱚ ᱚᱱᱮ ᱡᱟᱦᱟᱸᱴᱟᱜ ᱮᱢ ᱞᱟᱹᱭ ᱵᱟᱲᱟ ᱠᱮᱫᱟ, ᱞᱟᱹᱭ ᱠᱮᱫᱟ ᱮᱱᱛᱮᱫ, ᱱᱚᱣᱟ ᱠᱚᱫᱚ ᱠᱩᱲᱤ ᱥᱮᱫ ᱨᱮᱱ ᱫᱚ ᱮᱱᱛᱮᱫ ᱱᱚᱣᱟ ᱫᱚ ᱧᱮᱞ ᱞᱮᱠ ᱠᱟᱱ ᱛᱟᱠᱚᱣᱟ᱾ ᱪᱮᱫᱟᱜ ᱡᱮ ᱮᱱᱛᱮ ᱚᱸᱰᱮ ᱠᱚ ᱚᱸᱰᱮ ᱨᱚᱯᱷᱟᱭ ᱠᱚ ᱜᱚᱝᱠᱟᱭ ᱠᱟᱱᱟ, ᱨᱚᱯᱷᱟᱭ ᱠᱟᱱᱟ ᱠᱚ᱾ ᱦᱮᱸ, ᱦᱮᱸ᱾ ᱟᱫᱚ ᱩᱱᱠᱩ ᱪᱮᱫ ᱞᱮᱠᱟᱱᱟ ᱠᱚ, ᱛᱤᱱᱟᱹᱜ ᱠᱚ ᱠᱮᱴᱮᱡᱼᱟ ᱥᱮ ᱵᱟᱠᱚ ᱠᱮᱴᱮᱡᱼᱟ, ᱪᱮᱫ ᱞᱮᱠᱟᱱᱟ ᱠᱚ, ᱱᱚᱣᱟ ᱯᱩᱨᱟᱹ ᱚᱱᱟ ᱛᱚᱡᱽ ᱚᱫᱷᱤᱠᱟᱨ ᱠᱟᱱ ᱛᱟᱠᱚᱣᱟ᱾ ᱚᱫᱷᱤᱠᱟᱨ ᱠᱟᱱ ᱛᱟᱠᱚᱣᱟ᱾ ᱪᱮᱫᱟᱜ ᱡᱮ ᱚᱸᱰᱮ ᱱᱟᱦᱟᱜ ᱠᱚ ᱨᱚᱯᱷᱟᱭ ᱠᱟᱱᱟ, ᱜᱚᱝᱠᱟᱭ ᱠᱟᱱᱟ ᱠᱚ᱾ ᱵᱤᱴᱤ ᱥᱩᱠᱮ ᱧᱟᱢᱟ ᱥᱩᱠᱮ ᱧᱟᱢᱟ ᱥᱮ ᱵᱟᱭ ᱧᱟᱢᱟ, ᱚᱱᱟ ᱤᱭᱟᱹᱛᱮ ᱱᱚᱣᱟ ᱫᱚ ᱦᱩᱭᱩᱜ ᱠᱟᱱ ᱛᱟᱦᱮᱸ ᱠᱟᱱᱟ᱾ ᱴᱷᱤᱠ᱾ ᱴᱷᱤᱠ ᱜᱮᱭᱟ, ᱞᱟᱦᱟ ᱥᱮᱫ ᱟᱨᱦᱚᱸ ᱞᱟᱝ ᱟᱫᱚ ᱱᱤᱛᱚᱜ ᱫᱚ ᱪᱮᱫ ᱵᱟᱹᱦᱩ ᱵᱟᱸᱫᱮ? ᱟᱫᱚ ᱵᱟᱹᱦᱩ ᱵᱟᱸᱫᱮ ᱦᱚᱸ ᱚᱱᱟ ᱢᱟ ᱠᱷᱟᱴᱚ ᱛᱮ ᱚᱱᱮᱢ ᱞᱟᱹᱭ ᱠᱮᱫᱟ, ᱟᱫᱚ ᱚᱱᱟ ᱵᱤᱥᱛᱟᱨ ᱛᱮᱫᱚ ᱵᱟᱞᱟᱝ ᱪᱟᱞᱟᱣ ᱞᱮᱱᱠᱷᱟᱱ ᱜᱮ ᱯᱟᱥᱮᱡ ᱵᱷᱟᱜᱮᱜᱼᱟ᱾ ᱟᱪᱪᱷᱟ, ᱴᱷᱤᱠ ᱜᱮᱭᱟ᱾ ᱜᱚᱱᱚᱝ ᱴᱟᱠᱟ᱾ ᱦᱮᱸ, ᱜᱚᱱᱚᱝ ᱴᱟᱠᱟ ᱫᱚ ᱮᱠᱟᱞ ᱛᱮᱜᱮ ᱱᱚᱣᱟ ᱫᱚ ᱪᱮᱫᱟᱜ ᱵᱚᱱ ᱦᱟᱛᱟᱣᱮᱫ ᱠᱟᱱᱟ ᱥᱮ ᱪᱮᱫᱟᱜ ᱠᱚ ᱫᱚᱦᱚ ᱠᱟᱫᱟ ᱟᱵᱚᱨᱮᱱ ᱦᱟᱯᱲᱟᱢ ᱠᱚ? ᱜᱚᱱᱚᱝ ᱴᱟᱠᱟ ᱫᱚ ᱚᱱᱟ ᱠᱟᱱᱟ, ᱟᱵᱚ ᱢᱟᱨᱮ ᱰᱟᱦᱟᱨ ᱨᱮᱫᱚ, ᱢᱟᱨᱮ ᱰᱟᱦᱟᱨ ᱨᱮᱜᱮ ᱜᱚᱱᱚᱝ ᱴᱟᱠᱟ ᱫᱚ ᱡᱩᱜᱽ ᱵᱤᱫᱚᱞ ᱠᱚ ᱦᱮᱡ ᱟᱠᱟᱱᱟ᱾ ᱟᱫᱚ ᱢᱟᱨᱮ ᱰᱟᱦᱟᱨ ᱨᱮᱫᱚ ᱨᱩᱣᱟᱹ ᱦᱟᱹᱥᱩ ᱞᱮᱱᱠᱷᱟᱡ ᱜᱮ ᱜᱩᱨᱩ ᱴᱷᱮᱡ ᱠᱚ ᱪᱟᱞᱟᱜᱼᱟ᱾ ᱥᱩᱱᱩᱢ ᱠᱚ ᱥᱟᱠᱟᱢ ᱠᱚ ᱜᱷᱟᱥᱟᱣ ᱦᱚᱪᱚᱭᱟ, ᱵᱚᱸᱜᱟ ᱠᱚ ᱞᱟᱹᱜᱤᱫ᱾ ᱟᱫᱚ ᱱᱤᱛᱚᱜ ᱫᱚ ᱠᱟᱱᱟ ᱚᱠᱟᱴᱟᱜ ᱫᱚ ᱟᱵᱚᱨᱮᱱ ᱦᱟᱯᱲᱟᱢ ᱵᱚᱸᱜᱟ, ᱱᱤᱛᱚᱜ ᱫᱚ ᱡᱟᱦᱟᱸ ᱨᱮᱜᱮᱢ ᱪᱟᱞᱟᱜ ᱠᱷᱟᱡ ᱚᱸᱰᱮ ᱜᱮ ᱥᱤᱥᱤᱨᱡᱟᱹᱣᱤᱡ ᱫᱚᱢ ᱧᱟᱢᱮᱭᱟ᱾ ᱵᱟᱭ ᱛᱟᱦᱮᱱ ᱜᱮᱭᱟ? ᱮᱠᱫᱚᱢ, ᱴᱷᱟᱹᱠᱩᱨ ᱫᱚᱭ ᱛᱟᱦᱮᱱ ᱜᱮᱭᱟ᱾ ᱛᱟᱦᱮᱱ ᱜᱮᱭᱟ᱾ ᱚᱱᱠᱟ ᱜᱮ ᱟᱵᱚᱨᱮᱱ ᱦᱟᱯᱲᱟᱢ ᱵᱚᱸᱜᱟ ᱚᱠᱚᱭ ᱠᱟᱱ ᱠᱚ, ᱦᱟᱯᱲᱟᱢ ᱵᱚᱸᱜᱟ ᱚᱠᱚᱭ ᱫᱚ ᱡᱟᱡᱟ ᱛᱮ ᱩᱢ ᱥᱟᱶᱟᱭ ᱠᱚ, ᱚᱲᱟᱜ ᱨᱮᱵᱚᱱ ᱟᱫᱮᱨ ᱠᱚ᱾ ᱩᱱᱠᱩ ᱫᱚ ᱦᱟᱯᱲᱟᱢ ᱵᱚᱸᱜᱟ ᱠᱚ, ᱵᱟᱦᱨᱮ ᱵᱚᱸᱜᱟ ᱫᱚ ᱵᱟᱝ, ᱦᱟᱯᱲᱟᱢ ᱵᱚᱸᱜᱟ᱾ ᱦᱟᱯᱲᱟᱢ ᱵᱚᱸᱜᱟ ᱫᱚ ᱢᱤᱢᱤᱫ ᱜᱤᱫᱽᱨᱟᱹ, ᱢᱤᱢᱤᱫ ᱢᱮᱨᱚᱢ, ᱢᱤᱢᱤᱫ ᱥᱩᱠᱨᱤ, ᱢᱤᱢᱤᱫ ᱥᱤᱢ ᱠᱚᱴᱷᱮᱡ ᱠᱚ ᱛᱟᱦᱮᱱ ᱠᱟᱱᱟ, ᱮᱱᱛᱮ ᱧᱮᱞ ᱛᱚᱫᱟᱨᱚᱛ᱾ ᱛᱚ ᱩᱱᱤ ᱠᱩᱲᱤ ᱜᱤᱫᱽᱨᱟᱹ ᱢᱟ ᱰᱟᱺᱜᱩᱣᱟᱹ ᱵᱤᱫᱟᱹᱞ ᱢᱟ ᱚᱲᱟᱜ ᱨᱮᱭᱟᱜ ᱵᱚᱦᱚᱜ ᱥᱩᱲᱮ ᱢᱟᱭ ᱡᱚᱢ ᱟᱠᱟᱫ᱾ ᱡᱚᱢ ᱟᱠᱟᱫ ᱠᱷᱟᱡ ᱦᱟᱯᱲᱟᱢ ᱵᱚᱸᱜᱟ ᱩᱱᱤ ᱨᱮ ᱢᱮᱱᱟᱭᱟ᱾ ᱛᱮᱦᱮᱧ ᱚᱱᱟ ᱵᱚᱱ ᱡᱟᱦᱟᱸᱭ ᱡᱩᱫᱤ ᱢᱮᱨᱚᱢ ᱠᱚ ᱤᱫᱤ ᱠᱚ ᱠᱷᱟᱡ, ᱥᱤᱢ ᱠᱚ ᱤᱫᱤ ᱠᱚ ᱠᱷᱟᱡ, ᱢᱟᱨᱮ ᱰᱟᱦᱟᱨ ᱫᱚᱠᱚ ᱢᱮᱱᱫᱟ, "ᱮᱸᱫᱟ ᱵᱤᱴᱤ, 4 ᱟᱱᱟ ᱜᱟᱱ ᱫᱚ ᱫᱚᱦᱚ ᱦᱚᱴᱚ ᱠᱟᱜ ᱯᱮ, ᱵᱮᱜᱚᱨ ᱯᱚᱭᱥᱟ ᱛᱮᱫᱚ ᱟᱞᱚᱯᱮ ᱤᱫᱤᱭᱮᱭᱟ᱾" ᱚᱱᱠᱟ ᱠᱚ ᱨᱚᱲ ᱵᱟᱲᱟᱭ ᱜᱮᱭᱟ, ᱟᱸᱡᱚᱢ ᱟᱠᱟᱫᱟ᱾ ᱪᱮᱫᱟᱜ? ᱮᱱᱛᱮ ᱚᱱᱟ ᱥᱚᱸᱜᱮ ᱩᱱᱤ ᱵᱚᱸᱜᱟᱭ ᱪᱟᱞᱟᱜ᱾ ᱟᱫᱚ ᱩᱱᱤ ᱠᱩᱲᱤ ᱜᱤᱫᱽᱨᱟᱹ ᱦᱚᱸ ᱚᱱᱟ ᱯᱨᱚᱥᱟᱫᱮ ᱡᱚᱢ ᱟᱠᱟᱫ ᱠᱷᱟᱡ, ᱵᱚᱸᱜᱟᱱ ᱡᱤᱱᱤᱥᱮ ᱡᱚᱢ ᱟᱠᱟᱫ ᱠᱷᱟᱡ, ᱩᱱᱤ ᱥᱚᱸᱜᱮ ᱦᱟᱯᱲᱟᱢ ᱵᱚᱸᱜᱟ ᱢᱮᱱᱟᱭᱟ᱾ ᱟᱫᱚ ᱱᱤᱛᱚᱜ ᱫᱚ ᱩᱱᱤ ᱠᱩᱲᱤ ᱫᱚ ᱦᱟᱸᱰᱮ ᱪᱟᱞᱟᱣ ᱞᱮᱱᱠᱷᱟᱱ ᱦᱟᱯᱲᱟᱢ ᱵᱚᱸᱜᱟ ᱢᱟᱭ ᱥᱮᱱ ᱟᱠᱟᱱ᱾ ᱦᱟᱱᱟ ᱤᱭᱟᱹ ᱨᱮᱦᱚᱸ ᱛᱟᱦᱞᱮ ᱫᱚ ᱱᱤᱛᱚᱜ ᱫᱚ ᱛᱟᱦᱞᱮ ᱚᱸᱰᱮ ᱠᱚ ᱞᱟᱹᱲᱦᱟᱹᱭ ᱠᱟᱱᱟ᱾ ᱚᱸᱰᱮᱱ ᱠᱚ ᱵᱚᱸᱜᱟ ᱱᱩᱭ ᱵᱟᱠᱚ ᱠᱩᱥᱤᱭᱟᱭᱟ, ᱱᱩᱭ ᱢᱮᱱᱟ ᱟᱞᱮ ᱨᱮᱱ ᱦᱚᱲ ᱱᱚᱰᱮ ᱢᱮᱱᱟᱭᱟ᱾ ᱴᱷᱤᱠ, ᱴᱷᱤᱠ᱾ ᱟᱫᱚ ᱠᱟᱲᱜᱚ ᱚᱰᱚᱠ ᱠᱚᱣᱟᱭ᱾ ᱱᱤᱛᱚᱜ ᱫᱚ ᱛᱟᱦᱞᱮ ᱥᱩᱱᱩᱢ ᱥᱟᱠᱟᱢ ᱨᱮᱠᱚ ᱧᱮᱞ ᱮᱫᱟ, ᱵᱟᱝ, ᱢᱤᱫᱴᱮᱡ ᱟᱪᱨᱟᱭ ᱨᱮ ᱵᱚᱸᱜᱟᱭ ᱦᱮᱡ ᱛᱟᱨᱟ ᱟᱠᱟᱱᱟ ᱠᱩᱲᱤ ᱚᱲᱟᱜ ᱠᱷᱚᱱ᱾ ᱟᱪᱨᱟᱭ ᱢᱟᱱᱮ ᱟᱧᱪᱟᱨ ᱛᱮᱭ ᱥᱟᱵ ᱛᱚᱨᱟ ᱟᱠᱟᱱᱟ᱾ ᱟᱫᱚ ᱚᱱᱟ ᱤᱭᱟᱹᱛᱮ ᱛᱟᱦᱞᱮ ᱪᱮᱫ ᱵᱚᱱ ᱪᱮᱠᱟᱭᱟ? ᱥᱚᱢᱟᱡᱽ ᱫᱚᱠᱚ ᱢᱮᱱ ᱠᱮᱫᱟ, ᱛᱟᱦᱞᱮ ᱱᱩᱭ ᱫᱚ ᱜᱚᱱᱚᱝ ᱛᱮ ᱡᱩᱫᱤ ᱤᱫᱤ ᱞᱮᱠᱷᱟᱡ, ᱮᱱᱛᱮ ᱴᱟᱠᱟ ᱛᱮ ᱠᱤᱨᱤᱧ ᱠᱟᱛᱮ ᱤᱫᱤ ᱞᱮᱠᱷᱟᱡ, ᱟᱫᱚ ᱛᱟᱦᱞᱮ ᱵᱚᱸᱜᱟ ᱫᱚ ᱱᱟᱦᱟᱜ ᱢᱮᱱᱟ ᱱᱟᱦᱟᱜ, ᱵᱟᱝ, ᱱᱩᱭ ᱢᱟᱠᱚ ᱠᱤᱨᱤᱧ ᱟᱠᱟᱫᱮ, ᱡᱮᱞᱮᱠᱟ ᱥᱤᱢ ᱥᱩᱠᱨᱤ ᱵᱚᱱ ᱟᱹᱠᱷᱨᱤᱧᱮᱫ ᱠᱚᱣᱟ᱾ ᱟᱫᱚ ᱚᱱᱟ ᱤᱭᱟᱹᱛᱮ ᱜᱚᱱᱚᱝ ᱴᱟᱠᱟ ᱠᱚ ᱵᱮᱵᱚᱥᱛᱷᱟ ᱠᱮᱫᱟ᱾ ᱜᱚᱱᱚᱝ ᱢᱟᱱᱮ ᱫᱟᱢ᱾ ᱟᱫᱚ 12 ᱯᱟᱹᱨᱤᱥ ᱨᱮ 12 ᱢᱚᱱ ᱠᱚᱣᱟᱜ 16 ᱟᱱᱟ ᱛᱮᱠᱚ, ᱯᱟᱹᱦᱤᱞ ᱫᱚ 16 ᱟᱱᱟ ᱨᱮ ᱴᱟᱠᱟ ᱦᱩᱭᱩᱜ ᱠᱟᱱ ᱛᱟᱦᱮᱸᱫ, ᱵᱟᱰᱟᱭ ᱜᱮᱭᱟ? ᱦᱮᱸ? ᱟᱸᱡᱚᱢ ᱟᱠᱟᱫᱟᱹᱧ ᱱᱚᱣᱟ᱾ ᱮᱱᱛᱮ, 64 ᱯᱚᱭᱥᱟ ᱨᱮ 1 ᱴᱟᱠᱟ ᱦᱩᱭᱩᱜ ᱠᱟᱱ ᱛᱟᱦᱮᱸᱫ᱾ 16 ᱟᱱᱟ ᱨᱮ 4 ᱯᱚᱭᱥᱟ ᱨᱮ 1 ᱟᱱᱟ᱾ 16 ᱟᱱᱟ ᱜᱮᱠᱚ ᱦᱮᱸ ᱠᱮᱫᱟ᱾ 16 ᱟᱱᱟ ᱢᱚᱱ ᱛᱮᱠᱚ ᱦᱮᱸ ᱠᱮᱫ ᱛᱮ, ᱟᱫᱚ 16 ᱟᱱᱟ ᱫᱚ ᱛᱟᱨ ᱢᱟᱱᱮ ᱢᱤᱫ ᱯᱟᱹᱨᱤᱥ ᱨᱮ 16 ᱟᱱᱟ, ᱛᱟᱨ ᱢᱟᱱᱮ 1 ᱴᱟᱠᱟ᱾ ᱛᱚ 12 ᱯᱟᱹᱨᱤᱥ ᱨᱮ ᱟᱫᱚ ᱠᱚ 12 ᱯᱟᱹᱨᱤᱥ ᱨᱮ 12 ᱴᱟᱠᱟ ᱜᱚᱱᱚᱝ ᱠᱚ ᱵᱟᱸᱫᱷᱟᱣ ᱠᱮᱫᱟ ᱚᱱᱟ ᱡᱩᱜᱽ ᱨᱮ᱾ ᱚᱱᱟ ᱡᱩᱜᱽ ᱨᱮ᱾ ᱛᱮᱦᱮᱧ ᱦᱚᱸ 12 ᱴᱟᱠᱟ ᱜᱮ ᱢᱮᱱᱟᱜᱼᱟ᱾ ᱚᱠᱚᱭ ᱠᱚᱴᱷᱮᱡ ᱫᱚᱠᱚ ᱛᱤᱱᱟᱹᱜ ᱮᱫ ᱠᱟᱱᱟ, ᱚᱱᱟ ᱫᱚ ᱩᱱᱤᱭᱟᱜ ᱠᱟᱛᱷᱟ ᱠᱟᱱᱟ᱾ ᱛᱮᱦᱮᱧ ᱫᱚᱠᱚ ᱢᱮᱱᱮᱫ ᱠᱟᱱᱟ, ᱵᱟᱡᱟᱨ ᱨᱮ ᱫᱟᱢ ᱵᱟᱹᱲᱛᱤᱭᱮᱱᱟ, ᱠᱚᱯᱤ ᱟᱹᱞᱩ ᱨᱮᱭᱟᱜ ᱫᱟᱢ ᱰᱷᱮᱨ ᱮᱱᱟ, ᱢᱮᱱᱠᱷᱟᱱ ᱟᱵᱚᱨᱮᱱ ᱦᱚᱯᱚᱱ ᱮᱨᱟ ᱢᱤᱥᱨᱟ ᱫᱚ ᱟᱹᱞᱩ ᱠᱚᱯᱤ ᱨᱮᱫᱚ ᱟᱞᱚᱵᱚᱱ ᱡᱚᱲᱟᱣ ᱠᱚᱢᱟ᱾ ᱦᱮᱸ, ᱱᱚᱣᱟ ᱫᱚ ᱯᱟᱥᱮᱡ ᱱᱚᱜᱼᱚᱭ ᱡᱟᱦᱟᱸᱴᱟᱜ ᱠᱟᱛᱷᱟᱢ ᱨᱚᱲ ᱠᱮᱫᱟ, ᱱᱚᱣᱟ ᱠᱟᱛᱷᱟ ᱨᱮ ᱯᱟᱥᱮᱡ ᱤᱧᱟᱹᱜ ᱦᱩᱫᱤᱥ ᱨᱮ, ᱱᱚᱣᱟ ᱫᱚ ᱱᱚᱜᱼᱚ ᱱᱚᱣᱟ ᱵᱷᱚᱝ ᱠᱟᱛᱷᱟ ᱵᱟᱝ ᱵᱟᱰᱟᱭ ᱠᱷᱟᱹᱛᱤᱨ ᱛᱮᱜᱮ ᱯᱟᱥᱮᱡ ᱛᱮᱦᱮᱧ ᱦᱟᱹᱵᱤᱡ ᱫᱚ 12 ᱯᱟᱹᱨᱤᱥ ᱠᱷᱚᱡ ᱦᱚᱲ ᱫᱚ ᱵᱟᱠᱚ ᱰᱷᱮᱨ ᱟᱠᱟᱱ ᱛᱮ 12 ᱴᱟᱠᱟ ᱜᱮ ᱢᱮᱱᱟᱜᱼᱟ᱾ ᱛᱮᱦᱮᱧ ᱦᱚᱸ ᱢᱮᱱᱟᱜᱼᱟ᱾ ᱢᱩᱝᱜᱮᱨ ᱨᱮ ᱪᱟᱞᱟᱜ ᱢᱮ, ᱡᱟᱹᱢᱩᱭ ᱨᱮ ᱪᱟᱞᱟᱜ ᱢᱮ, ᱵᱤᱦᱟᱨ ᱨᱮ ᱪᱟᱞᱟᱜ ᱢᱮ, ᱦᱚᱭ ᱫᱚ 200, 150, 200 ᱛᱤᱱᱟᱹᱜ ᱪᱚᱭ ᱦᱟᱛᱟᱣ ᱮᱫᱟ᱾ ᱢᱮᱱᱠᱷᱟᱱ ᱛᱮᱦᱮᱧ ᱦᱚᱸ ᱚᱱᱠᱟᱱᱟᱜ ᱵᱩᱱᱤᱭᱟᱫᱤ ᱡᱟᱭᱜᱟ ᱢᱮᱱᱟᱜᱼᱟ, ᱚᱠᱟ ᱫᱚ ᱛᱮᱦᱮᱧ ᱦᱚᱸ 12 ᱴᱟᱠᱟ ᱜᱮ ᱢᱮᱱᱟᱜᱼᱟ, ᱚᱱᱟ ᱠᱷᱚᱱ ᱵᱟᱝ ᱰᱷᱮᱨ ᱠᱟᱱᱟ᱾ ᱢᱮᱱᱠᱷᱟᱱ 12 ᱴᱟᱠᱟ ᱱᱤᱛᱚᱜ ᱫᱚ ᱥᱚᱝᱥᱳᱫᱷᱚᱱ ᱨᱮ ᱧᱮᱞᱚᱜ ᱠᱟᱱᱟ, 2 ᱴᱟᱠᱟ ᱢᱟ ᱵᱟᱝ ᱪᱟᱞᱟᱜ ᱞᱟᱹᱜᱤᱫᱚᱜ ᱠᱟᱱ᱾ ᱟᱫᱚ ᱪᱮᱠᱟᱭᱟᱵᱚᱱ? ᱚᱱᱟ ᱤᱭᱟᱹᱛᱮ ᱜᱚᱱᱚᱝ ᱴᱟᱠᱟ ᱱᱤᱛᱚᱜ ᱫᱚ ᱥᱚᱝᱥᱳᱫᱷᱚᱱᱚᱜ ᱨᱮᱭᱟᱜ ᱢᱤᱫᱴᱮᱡ ᱢᱤᱴᱤᱝ ᱱᱟᱦᱟᱜ ᱩᱫᱩᱜ ᱟᱢᱟ ᱱᱟᱦᱟᱜ᱾ ᱟᱫᱚ ᱱᱤᱛᱚᱜ ᱱᱟᱦᱟᱜ ᱞᱮ ᱢᱤᱴᱤᱝᱟ, ᱚᱱᱟ ᱫᱚ ᱯᱟᱥᱮᱡ ᱞᱚ ᱵᱤᱨ ᱠᱟᱛᱷᱟᱢ ᱟᱸᱡᱚᱢ ᱟᱠᱟᱫ ᱠᱷᱟᱡ᱾ ᱞᱚ ᱵᱤᱨ ᱫᱚ ᱟᱞᱮ ᱫᱤᱥᱚᱢ ᱨᱮᱫᱚ ᱢᱮᱱᱟᱜᱼᱟ, ᱛᱮᱦᱮᱧ ᱫᱚ ᱰᱟᱹᱣᱟᱹ ᱵᱩᱨᱩ ᱨᱮᱫᱚ ᱪᱟᱨ ᱴᱷᱚ ᱥᱴᱮᱴ ᱨᱮᱱ ᱦᱚᱲ ᱠᱚ ᱡᱟᱢᱟᱜ ᱠᱟᱱᱟ ᱚᱱᱟ ᱵᱤᱨ ᱨᱮ᱾ ᱢᱟᱱᱮ ᱵᱤᱦᱟᱨ ᱨᱮᱱ, ᱡᱷᱟᱲᱠᱷᱚᱸᱰ ᱨᱮᱱ, ᱟᱨ ᱵᱟᱝᱜᱟᱞ ᱨᱮᱱ, ᱟᱨ ᱩᱲᱤᱥᱥᱟ ᱨᱮᱱ᱾ ᱚᱱᱟ ᱵᱤᱨ ᱫᱚ, ᱚᱱᱟ ᱫᱚ ᱚᱠᱟᱴᱟᱜ ᱥᱤᱢᱩᱞᱛᱟᱞᱟ ᱨᱚᱲᱮᱢ ᱟᱸᱡᱚᱢ ᱟᱠᱟᱫᱟ, ᱡᱟᱹᱥᱤᱰᱤᱞᱟ ᱨᱮ᱾ ᱦᱮᱸ, ᱦᱮᱸ, ᱦᱮᱸ᱾ ᱚᱸᱰᱮ ᱢᱮᱱᱟᱜᱼᱟ, ᱚᱱᱟ ᱵᱤᱨ ᱨᱮᱫᱚ ᱟᱫᱚ ᱞᱟᱠᱷ ᱞᱟᱠᱷ ᱦᱚᱲ ᱠᱚ ᱦᱩᱭᱩᱜ ᱠᱟᱱᱟ᱾ ᱟᱨ ᱚᱱᱟ ᱥᱮᱸᱫᱽᱨᱟ ᱫᱚ ᱰᱤᱮᱢ ᱦᱚᱸ ᱯᱟᱨᱢᱤᱥᱚᱱ ᱮᱢᱚᱜ ᱠᱟᱱᱟ, ᱮᱱᱛᱮ ᱟᱞᱮᱭᱟᱜ ᱫᱚ ᱫᱚᱨᱵᱟᱨ ᱢᱮᱱᱟᱜ ᱛᱟᱞᱮᱭᱟ᱾ ᱛᱚᱵᱮ ᱚᱱᱟ ᱨᱮᱫᱚ ᱚᱞᱟ, ᱡᱟᱱᱣᱟᱨ ᱫᱚ ᱡᱮᱢᱚᱱ ᱟᱞᱚᱯᱮ ᱜᱚᱡ ᱠᱚᱣᱟ, ᱟᱨ ᱟᱥᱚᱠᱟᱭᱛᱮ ᱢᱩᱨᱩᱢ ᱠᱚᱫᱚ ᱟᱞᱚᱯᱮ ᱜᱚᱡ ᱠᱚᱣᱟ᱾ ᱢᱮᱱᱠᱷᱟᱱ ᱦᱚᱲ ᱫᱚᱭ ᱢᱟᱱᱟᱜᱼᱟ᱾ ᱛᱚᱵᱮ ᱱᱚᱜᱼᱚᱭ ᱱᱚᱣᱟ ᱤᱭᱟᱹᱛᱮ ᱜᱚᱱᱚᱝ ᱴᱟᱠᱟ ᱫᱚ ᱟᱫᱚ ᱚᱱᱟ ᱤᱭᱟᱹ ᱛᱮᱠᱚ ᱤᱭᱟᱹ ᱠᱮᱫᱟ᱾ ᱛᱚᱵᱮ 1 ᱴᱟᱠᱟ ᱫᱚᱠᱚ ᱥᱟᱵ ᱫᱚᱦᱚᱭᱟ᱾ 12 ᱴᱟᱠᱟ ᱨᱮ 11 ᱴᱟᱠᱟ ᱫᱚᱠᱚ ᱮᱢᱟ ᱥᱮ 10 ᱴᱟᱠᱟ ᱫᱚᱠᱚ ᱮᱢᱟ, ᱢᱤᱫ ᱵᱟᱨ ᱴᱟᱠᱟ ᱫᱚᱠᱚ ᱥᱟᱵ ᱫᱚᱦᱚᱭᱟ᱾ ᱚᱠᱟ ᱦᱤᱞᱳᱜ ᱫᱚ ᱠᱚ ᱵᱤᱫᱟᱹᱭᱮᱭᱟ ᱱᱟᱦᱟᱜ, ᱩᱱ ᱦᱤᱞᱳᱜ ᱫᱚ ᱚᱱᱟ ᱴᱟᱠᱟ ᱠᱚ ᱮᱢᱟ, ᱡᱮᱢᱚᱱ ᱩᱱᱤ ᱦᱟᱯᱲᱟᱢ ᱵᱚᱸᱜᱟ ᱫᱚᱭ ᱢᱮᱱᱟ, ᱵᱟᱝ ᱠᱤᱨᱤᱧ ᱠᱟᱛᱮ ᱠᱚ ᱤᱫᱤ ᱠᱮᱫᱮᱭᱟ᱾ ᱚᱱᱟ ᱨᱮᱭᱟᱜ ᱵᱷᱮᱫ ᱠᱟᱱᱟ ᱜᱚᱱᱚᱝ ᱴᱟᱠᱟ᱾